ᱟᱹᱵᱤᱱ ᱦᱚᱸ ᱢᱤᱫ ᱢᱟᱹᱡᱷᱤ ᱵᱟᱵᱟ ᱠᱟᱱᱟ ᱵᱤᱱ, ᱮᱱᱠᱷᱟᱱ ᱪᱮᱫ ᱵᱟᱯᱞᱟ ᱠᱚᱨᱟᱣ ᱛᱟᱹᱠᱤᱱᱟ ᱥᱮ ᱵᱟᱝ ᱜᱮ? ᱵᱟᱝ, ᱚᱱᱠᱟ ᱜᱟᱱ ᱦᱚᱪᱚᱭ ᱠᱷᱟᱱ ᱢᱟ ᱡᱮᱛᱮ ᱴᱷᱮᱱ ᱜᱮ ᱜᱟᱱᱚᱜ ᱜᱮᱭᱟ, ᱱᱤᱡᱮ ᱢᱤᱥᱨᱟ ᱴᱷᱮᱱ ᱦᱚᱸ ᱜᱟᱱᱚᱜ ᱜᱮᱭᱟ, ᱟᱭᱳ ᱥᱟᱞᱟᱜ ᱦᱚᱸ ᱜᱟᱱᱚᱜ ᱜᱮᱭᱟ, ᱪᱮ ᱤᱭᱟᱹ ᱥᱟᱶ ᱟᱨᱚ ᱚᱱᱠᱟ ᱜᱮ ᱵᱤᱱᱟᱹ ᱢᱟᱱᱮ ᱥᱚᱢᱵᱚᱱᱫᱷ ᱥᱟᱹᱜᱟᱹᱭ ᱚᱱᱠᱟᱱ ᱠᱚ ᱥᱟᱞᱟᱜ ᱦᱚᱸ ᱜᱟᱱᱚᱜ ᱜᱮᱭᱟ᱾ ᱜᱟᱱ ᱦᱚᱪᱚ ᱞᱮᱠᱷᱟᱱ ᱪᱤᱠᱟ ᱵᱟᱭ ᱜᱟᱱᱚᱜᱼᱟ? ᱪᱤᱠᱟᱛᱮ ᱡᱟᱱᱣᱟᱨ ᱠᱚᱠᱚ ᱜᱟᱱ ᱦᱚᱪᱚᱭᱮᱫᱼᱟ, ᱚᱱᱟ ᱥᱟᱞᱟᱜ ᱮᱢ ᱛᱩᱞᱱᱟᱭᱟ? ᱟᱵᱚ ᱫᱚ ᱢᱟᱹᱱᱢᱤ ᱠᱟᱱᱟ ᱵᱚᱱ, ᱥᱚᱢᱚᱡᱽᱫᱟᱨ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱡᱟᱣ ᱞᱮᱠᱟ ᱫᱚ ᱛᱮᱦᱮᱧ ᱟᱵᱚ ᱵᱚᱱ ᱜᱟᱞᱢᱟᱨᱟᱣ ᱞᱟᱹᱜᱤᱫ ᱯᱟᱹᱨᱤᱥ ᱯᱟᱹᱨᱤᱥ ᱵᱟᱯᱞᱟ ᱤᱫᱤ ᱠᱟᱛᱮ᱾ ᱱᱤᱭᱟᱹ ᱫᱚᱢ ᱡᱟᱦᱟᱸ ᱞᱮᱠᱟ ᱧᱮᱞᱚᱜ ᱠᱟᱱᱟ ᱥᱟᱶᱛᱟ ᱥᱚᱢᱟᱡᱽ ᱨᱮ ᱯᱟᱹᱨᱤᱥ ᱯᱟᱹᱨᱤᱥ ᱡᱟᱦᱟᱸ ᱵᱟᱯᱞᱟ, ᱚᱱᱟ ᱟᱥᱛᱮ ᱟᱥᱛᱮ ᱛᱮ ᱵᱟᱹᱲᱛᱤ ᱤᱫᱤᱜ ᱠᱟᱱᱟ᱾ ᱛᱮᱦᱮᱧ ᱚᱱᱟ ᱠᱚ ᱤᱫᱤ ᱠᱟᱛᱮ ᱜᱮᱵᱚᱱ ᱠᱟᱛᱷᱟᱜᱼᱟ ᱡᱮ ᱯᱟᱹᱨᱤᱥ ᱯᱟᱹᱨᱤᱥ ᱵᱟᱯᱞᱟ ᱫᱚ ᱜᱟᱱᱚᱜᱼᱟ ᱥᱮ ᱵᱟᱝ ᱜᱮ, ᱟᱨ ᱡᱩᱫᱤ ᱵᱟᱝ ᱜᱟᱱᱚᱜ ᱠᱷᱟᱱ ᱪᱮᱫᱟᱜ ᱵᱟᱝ ᱜᱟᱱᱚᱜᱼᱟ, ᱱᱚᱣᱟ ᱦᱚᱸᱵᱚᱱ ᱠᱟᱛᱷᱟᱜᱼᱟ ᱵᱚᱱ᱾ ᱛᱮᱦᱮᱧ ᱟᱵᱚ ᱥᱟᱶᱛᱮ ᱱᱮᱣᱛᱟ ᱯᱮᱲᱟ ᱞᱮᱠᱟᱛᱮ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱡᱟᱦᱟᱸ ᱫᱚ ᱢᱟᱹᱡᱷᱤ ᱵᱟᱵᱟ, ᱚᱱᱟ ᱥᱟᱶᱛᱮ ᱚᱱᱚᱞᱤᱭᱟᱹ ᱥᱩᱱᱫᱚᱨ ᱴᱩᱰᱩ ᱜᱚᱢᱠᱮ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ ᱢᱟ ᱡᱚᱦᱟᱨ᱾ ᱮᱠᱟᱞ, ᱟᱭᱢᱟ ᱥᱟᱨᱦᱟᱣ᱾ ᱱᱤᱛ ᱡᱟᱦᱟᱸ ᱞᱮᱠᱟ ᱵᱚᱱ ᱧᱮᱞ ᱮᱫᱟ ᱟᱵᱚᱱᱟᱜ ᱥᱟᱶᱛᱟ ᱥᱚᱢᱟᱡᱽ ᱨᱮ, ᱡᱟᱦᱟᱸ ᱞᱮᱠᱟ ᱫᱚ ᱯᱟᱹᱨᱤᱥ ᱯᱟᱹᱨᱤᱥ ᱵᱟᱯᱞᱟ ᱧᱮᱞᱚᱜ ᱠᱟᱱᱟ, ᱡᱟᱦᱟᱸ ᱫᱚ ᱢᱤᱫ ᱯᱟᱹᱨᱤᱥ ᱨᱮ ᱵᱟᱯᱞᱟ ᱧᱮᱞᱚᱜ ᱠᱟᱱᱟ, ᱢᱩᱨᱢᱩ ᱢᱩᱨᱢᱩ ᱪᱮᱫᱟᱜ ᱥᱮ ᱥᱚᱨᱮᱱ ᱥᱚᱨᱮᱱ, ᱦᱚᱸᱜᱼᱚ ᱱᱚᱝᱠᱟ ᱯᱟᱹᱨᱤᱥ ᱯᱟᱹᱨᱤᱥ ᱨᱮ ᱵᱟᱯᱞᱟ ᱧᱮᱞᱚᱜ ᱠᱟᱱᱟ᱾ ᱮᱱᱛᱮ ᱠᱷᱟᱱ ᱱᱚᱣᱟ ᱵᱟᱯᱞᱟ ᱯᱟᱹᱨᱤᱥ ᱯᱟᱹᱨᱤᱥ ᱨᱮᱫᱚ ᱜᱟᱱᱚᱜᱼᱟ ᱥᱮ ᱵᱟᱝ ᱜᱮ? ᱧᱮᱞ ᱵᱤᱱ, ᱯᱟᱹᱨᱤᱥ ᱯᱟᱹᱨᱤᱥ ᱨᱮ ᱵᱟᱯᱞᱟ ᱫᱚ ᱱᱚᱣᱟ ᱫᱚ ᱜᱚᱞᱚᱛ ᱠᱟᱱᱟ᱾ ᱥᱮᱫᱟᱭ ᱦᱟᱯᱲᱟᱢ ᱡᱟᱦᱟᱸ ᱱᱟᱜᱟᱢ ᱠᱚ ᱵᱮᱱᱟᱣ ᱟᱠᱟᱫᱼᱟ, ᱱᱟᱜᱟᱢ ᱞᱮᱠᱟᱛᱮ ᱡᱩᱫᱤ ᱵᱚᱱ ᱛᱟᱲᱟᱢᱟ, ᱮᱱᱠᱷᱟᱱ ᱫᱚ ᱟᱵᱚᱣᱟᱜ ᱪᱮᱫ ᱦᱚᱸ ᱟᱹᱲᱡᱟᱹᱣ ᱫᱚ ᱵᱟᱹᱱᱩᱜᱼᱟ᱾ ᱟᱨ ᱱᱤᱛᱚᱜ ᱱᱟᱜᱟᱢ ᱠᱷᱚᱱ ᱪᱷᱟᱰᱟ ᱠᱟᱛᱮ ᱡᱩᱫᱤ ᱵᱚᱱ ᱛᱟᱲᱟᱢᱟ, ᱮᱱᱠᱷᱟᱱ ᱜᱮ ᱟᱹᱲᱡᱟᱹᱣ ᱫᱚ ᱦᱩᱭᱩᱜᱼᱟ᱾ ᱚᱱᱟᱛᱮ ᱟᱵᱚ ᱱᱤᱛᱚᱜ ᱫᱤᱥᱚᱢ ᱨᱮ ᱟᱹᱰᱤ ᱦᱚᱲ ᱵᱚᱱ ᱟᱹᱲᱡᱟᱹᱜ ᱠᱟᱱᱟ, ᱟᱹᱰᱤ ᱜᱟᱱ ᱯᱟᱹᱨᱤᱥ ᱨᱮᱱ ᱦᱚᱲ ᱠᱚ ᱟᱹᱲᱡᱟᱹᱜ ᱠᱟᱱᱟ᱾ ᱮᱱᱠᱷᱟᱱ ᱱᱤᱛᱚᱜ ᱱᱚᱣᱟ ᱱᱟᱦᱟᱜ ᱱᱤᱛᱚᱜ ᱫᱚ ᱠᱩᱪ ᱡᱟᱭᱜᱟ ᱨᱮ, ᱢᱟᱱᱮ ᱠᱤᱪᱷᱩ ᱜᱟᱱ ᱡᱟᱭᱜᱟ ᱨᱮ ᱱᱚᱣᱟ ᱱᱟᱦᱟᱜ ᱠᱚ ᱪᱟᱹᱞᱩ ᱟᱠᱟᱫᱼᱟ᱾ ᱟᱫᱚ ᱱᱚᱣᱟ ᱠᱚ ᱪᱟᱹᱞᱩ ᱟᱠᱟᱫ ᱠᱷᱟᱱ ᱯᱟᱹᱨᱤᱥ ᱯᱟᱹᱨᱤᱥ ᱨᱮ ᱵᱟᱯᱞᱟ ᱫᱚ ᱱᱚᱣᱟ ᱠᱚᱫᱚ ᱵᱟᱝ ᱠᱟᱱᱟ᱾ ᱪᱤᱠᱟᱛᱮ ᱚᱱᱟ ᱞᱟᱹᱜᱤᱫ ᱛᱮᱜᱮ ᱯᱤᱞᱪᱩ ᱦᱟᱲᱟᱢ ᱯᱤᱞᱪᱩ ᱵᱩᱲᱦᱤ ᱚᱠᱛᱚ ᱨᱮᱜᱮ ᱟᱵᱚ ᱫᱚ 12 ᱯᱟᱹᱨᱤᱥ ᱠᱤᱱ ᱦᱟᱹᱴᱤᱧ ᱟᱠᱟᱣᱟᱫ ᱵᱚᱱᱟ᱾ 12 ᱯᱟᱹᱨᱤᱥ ᱞᱮᱠᱟᱛᱮ ᱡᱩᱫᱤ ᱟᱢ ᱡᱟᱦᱟᱸ ᱯᱟᱹᱨᱤᱥ ᱠᱟᱱ ᱜᱮᱢ, ᱴᱩᱰᱩ ᱠᱟᱱᱟᱢ, ᱢᱩᱨᱢᱩ ᱠᱟᱱᱟᱢ, ᱦᱮᱢᱵᱨᱚᱢ ᱠᱟᱱᱟᱢ, ᱥᱚᱨᱮᱱ ᱠᱟᱱᱟᱢ, ᱮᱱᱠᱷᱟᱱ 11ᱴᱤ ᱯᱟᱹᱨᱤᱥ ᱨᱮ ᱟᱢ ᱡᱟᱦᱟᱸ ᱯᱟᱹᱨᱤᱥ ᱨᱮᱜᱮᱢ ᱵᱟᱯᱞᱟ ᱫᱟᱲᱮᱭᱟᱜᱼᱟ᱾ ᱚᱱᱟ ᱠᱤᱱ ᱵᱮᱱᱟᱣ ᱟᱠᱟᱫ ᱟᱵᱚᱣᱟᱜ ᱡᱟᱦᱟᱸ ᱡᱮ ᱱᱤᱭᱚᱢ, ᱨᱩᱞ ᱨᱮᱜᱩᱞᱮᱥᱚᱱ ᱟᱨ ᱱᱟᱜᱟᱢ ᱞᱮᱠᱟᱛᱮ ᱚᱱᱟ ᱱᱟᱦᱟᱜ ᱩᱱ ᱡᱚᱦᱚᱜ ᱨᱮ ᱚᱞ ᱛᱚᱞ, ᱢᱟᱱᱮ ᱛᱚᱞ ᱟᱠᱟᱱ ᱞᱮᱠᱟ ᱚᱱᱟ ᱫᱚ ᱵᱮᱱᱟᱣ ᱟᱠᱟᱱᱟ᱾ ᱮᱱᱠᱷᱟᱱ ᱚᱱᱟ ᱞᱮᱠᱟᱛᱮ ᱵᱟᱯᱞᱟ ᱫᱚᱭ ᱢᱮᱱ ᱟᱠᱟᱫᱼᱟ ᱡᱮ ᱯᱟᱹᱨᱤᱥ ᱯᱟᱹᱨᱤᱥ ᱵᱟᱯᱞᱟ ᱫᱚ ᱱᱚᱣᱟ ᱫᱚ ᱜᱚᱞᱚᱛ ᱠᱟᱱᱟ ᱟᱨ ᱵᱟᱭ ᱡᱩᱛᱟᱹᱜᱼᱟ᱾ ᱟᱨ ᱱᱚᱣᱟ ᱟᱹᱰᱤ ᱡᱟᱭᱜᱟ ᱨᱮ ᱱᱤᱛᱚᱝ ᱱᱟᱦᱟᱜ ᱠᱚ ᱮᱦᱚᱵ ᱤᱫᱤ ᱟᱠᱟᱫᱼᱟ, ᱟᱹᱰᱤ ᱜᱟᱱ ᱦᱚᱲ ᱛᱟᱵᱚᱱ ᱠᱚ ᱡᱟᱹᱥᱛᱤ ᱤᱫᱤᱭᱮᱫᱼᱟ᱾ ᱱᱚᱣᱟ ᱠᱚᱫᱚ ᱟᱹᱰᱤ ᱜᱚᱞᱚᱛ ᱠᱟᱱᱟ ᱟᱨ ᱱᱚᱣᱟ ᱨᱮᱜᱮ ᱦᱚᱲ ᱱᱟᱦᱟᱜ ᱵᱚᱱ ᱟᱹᱲᱡᱷᱟᱹᱜ ᱠᱟᱱᱟ ᱚᱱᱠᱟᱛᱮ᱾ ᱟᱫᱚ ᱱᱚᱣᱟ ᱫᱚ ᱧᱮᱞᱚᱜ ᱠᱟᱱᱟ, ᱠᱤᱪᱷᱩ ᱜᱟᱱ ᱡᱟᱭᱜᱟ ᱠᱚᱨᱮ ᱜᱮ ᱱᱚᱣᱟ ᱫᱚ ᱱᱟᱦᱟᱜ ᱠᱚ ᱮᱦᱚᱵ ᱟᱠᱟᱫᱼᱟ᱾ ᱚᱱᱟ ᱛᱮᱞᱤᱧ ᱞᱟᱹᱭᱟ ᱥᱟᱯᱷᱟ, ᱟᱨ ᱩᱱᱠᱩ ᱥᱟᱞᱟᱜ ᱦᱚᱸ, ᱚᱱᱟ ᱪᱷᱮᱛᱨᱚ ᱨᱮᱱ ᱦᱚᱲ ᱥᱟᱞᱟᱜ ᱦᱚᱸ ᱟᱹᱞᱤᱧ ᱫᱚᱞᱤᱧ ᱜᱟᱞᱢᱟᱨᱟᱣ ᱵᱟᱲᱟ ᱟᱠᱟᱫᱼᱟ, ᱡᱟᱦᱟᱸ ᱞᱮᱠᱟ ᱟᱹᱞᱤᱧ ᱴᱷᱮᱱ ᱠᱚ ᱞᱟᱹᱭ ᱟᱠᱟᱫᱼᱟ᱾ ᱟᱫᱚ ᱯᱟᱹᱨᱤᱥ ᱯᱟᱹᱨᱤᱥ ᱵᱟᱯᱞᱟ ᱡᱟᱦᱟᱸ ᱢᱮᱱᱟᱜᱼᱟ, ᱱᱚᱣᱟ ᱫᱚ ᱡᱷᱟᱲᱠᱷᱚᱸᱰ ᱫᱷᱟᱲ ᱫᱤᱥᱚᱢ ᱥᱮᱫ ᱨᱮᱜᱮ ᱱᱚᱣᱟ ᱫᱚ ᱢᱮᱱᱟᱜᱼᱟ, ᱮᱴᱟᱜ ᱨᱮᱫᱚ ᱚᱠᱟ ᱨᱮᱦᱚᱸ ᱵᱟᱹᱱᱩᱜᱼᱟ᱾ ᱱᱚᱣᱟ ᱰᱩᱢᱠᱟᱹ ᱨᱮ, ᱮᱢᱟᱱ ᱨᱮ, ᱪᱮ ᱱᱚᱣᱟ ᱠᱚᱨᱮ, ᱵᱳᱠᱟᱨᱳ ᱠᱚᱨᱮ, ᱱᱚᱣᱟ ᱠᱚᱨᱮ ᱢᱟ ᱟᱹᱰᱤ ᱥᱟᱠᱛ ᱜᱮᱭᱟ, ᱱᱚᱣᱟ ᱫᱚ ᱟᱹᱰᱤ ᱥᱚᱠᱛ ᱢᱮᱱᱟᱜᱼᱟ, ᱢᱟᱱᱮ ᱮᱠᱫᱚᱢ ᱵᱟᱢ ᱵᱟᱯᱞᱟ ᱫᱟᱲᱮᱭᱟᱜᱼᱟ ᱚᱱᱠᱟ ᱫᱚ᱾ ᱵᱟᱹᱠᱤ ᱱᱚᱣᱟ ᱧᱮᱞᱚᱜ ᱠᱟᱱᱟ ᱫᱷᱟᱲ ᱫᱤᱥᱚᱢ ᱨᱮᱜᱮ ᱱᱚᱣᱟ ᱫᱚᱠᱚ ᱮᱦᱚᱵ ᱟᱠᱟᱫ, ᱚᱸᱰᱮ ᱠᱷᱚᱱ ᱜᱮ ᱯᱟᱥᱱᱟᱜ ᱠᱟᱱᱟ, ᱠᱤᱪᱷᱩ ᱩᱲᱤᱥᱥᱟ ᱥᱮᱫ ᱯᱟᱨᱚᱢ ᱟᱠᱟᱱᱟ᱾ ᱩᱲᱤᱥᱥᱟ ᱦᱚᱸ ᱦᱟᱨᱮᱠ ᱡᱟᱭᱜᱟ ᱨᱮᱫᱚ ᱵᱟᱹᱱᱩᱜᱼᱟ, ᱵᱟᱝᱜᱟᱞ ᱨᱮᱦᱚᱸ ᱦᱟᱨᱮᱠ ᱡᱟᱭᱜᱟ ᱨᱮ ᱵᱟᱹᱱᱩᱜᱼᱟ, ᱚᱸᱰᱮ ᱠᱷᱚᱱ ᱜᱮ ᱵᱟᱝᱜᱟᱞ ᱥᱮᱫ ᱦᱚᱸ ᱯᱟᱨᱚᱢᱚᱜ ᱠᱟᱱᱟ᱾ ᱡᱟᱦᱟᱸ ᱡᱮ ᱵᱟᱝ ᱵᱟᱲᱟᱭ ᱤᱫᱤ ᱠᱟᱛᱮ ᱟᱵᱚᱨᱤᱱ ᱦᱚᱲ ᱟᱵᱚᱣᱟᱜ ᱯᱟᱹᱨᱤᱥ ᱥᱮᱫᱟᱭᱟᱜ ᱱᱟᱜᱟᱢ ᱵᱟᱝ ᱵᱟᱰᱟᱭ ᱤᱫᱤ ᱠᱟᱛᱮ ᱟᱵᱚᱨᱤᱱ ᱦᱚᱲ ᱱᱚᱣᱟ ᱠᱚᱠᱚ ᱠᱟᱹᱢᱤ ᱟᱨ ᱠᱟᱹᱢᱤ ᱵᱟᱹᱲᱛᱤ ᱠᱚ ᱵᱟᱹᱲᱤᱡ ᱞᱮᱠᱷᱟᱱ ᱛᱟᱭᱚᱢ ᱫᱚᱠᱚ ᱢᱮᱱᱟ, "ᱪᱤᱠᱟᱹᱭᱟᱢ, ᱵᱟᱹᱲᱤᱡ ᱮᱱᱟ᱾" ᱮᱱᱠᱷᱟᱱ ᱱᱚᱣᱟ ᱫᱚᱵᱚᱱ ᱥᱮᱫᱟᱭᱟᱜ ᱦᱤᱥᱟᱹᱵ ᱛᱮᱞᱤᱧ ᱞᱟᱹᱭᱟ, ᱥᱮᱫᱟᱭ ᱫᱚ ᱯᱟᱹᱨᱤᱥ ᱯᱟᱹᱨᱤᱥ ᱨᱮ ᱵᱟᱯᱞᱟ ᱫᱚ ᱟᱹᱰᱤ ᱢᱟᱨᱟᱝ ᱟᱵᱚ ᱫᱚ ᱚᱯᱨᱟᱫᱷ ᱞᱮᱠᱟ ᱱᱚᱣᱟ ᱫᱚᱠᱚ ᱵᱟᱪᱷᱚᱱ ᱟᱠᱟᱫᱼᱟ᱾ ᱡᱟᱦᱟᱸ ᱡᱮ ᱚᱱᱠᱟ ᱡᱩᱫᱤ ᱡᱟᱦᱟᱸᱭ ᱦᱚᱲᱮ ᱵᱟᱯᱞᱟᱜᱼᱟ, ᱮᱱᱠᱷᱟᱱ ᱩᱱᱤ ᱫᱚ ᱥᱚᱢᱟᱡᱽ ᱠᱷᱚᱱ ᱦᱚᱸᱭ ᱵᱟᱦᱟᱨᱚᱜᱼᱟ᱾ ᱟᱨ ᱡᱟᱦᱟᱸ ᱞᱮᱠᱟ ᱟᱸᱡᱚᱢ ᱧᱟᱢ ᱟᱠᱟᱱᱟ, ᱟᱵᱚ ᱢᱟ ᱵᱟᱵᱚᱱ ᱧᱮᱞ ᱛᱟᱵ ᱟᱠᱟᱫ ᱡᱮ ᱵᱩᱨᱩ ᱦᱚᱸᱠᱚ ᱨᱟᱠᱟᱵᱮᱫ ᱠᱚ ᱛᱟᱦᱮᱸᱫ᱾ ᱮᱱᱠᱷᱟᱱ ᱱᱚᱣᱟ ᱫᱚ ᱚᱱᱟ ᱠᱟᱱᱟ, ᱯᱟᱹᱨᱤᱥ ᱯᱟᱹᱨᱤᱥ ᱵᱟᱯᱞᱟ ᱫᱚ ᱵᱟᱝ ᱠᱟᱱᱟ᱾ ᱚᱱᱟ ᱤᱫᱤ ᱠᱟᱛᱮ ᱯᱤᱞᱪᱩ ᱦᱟᱲᱟᱢ ᱯᱤᱞᱪᱩ ᱵᱩᱲᱦᱤ ᱫᱚ ᱯᱟᱹᱨᱤᱥ ᱯᱟᱹᱨᱤᱥ ᱵᱟᱯᱞᱟ ᱤᱫᱤ ᱠᱟᱛᱮ ᱟᱹᱠᱤᱱᱟᱜ ᱦᱚᱸ ᱟᱹᱰᱤᱜᱟᱱ ᱮᱴᱠᱮᱴᱚᱬᱮ ᱦᱩᱭᱮᱱᱟ, ᱟᱹᱰᱤ ᱰᱷᱮᱨ ᱜᱮ᱾ ᱚᱱᱟᱛᱮ ᱩᱱᱠᱤᱱ ᱫᱚ ᱱᱟᱜ ᱟᱹᱠᱤᱱ ᱨᱮᱱ ᱜᱤᱫᱽᱨᱟᱹ ᱠᱚᱫᱚ ᱟᱹᱠᱤᱱ ᱡᱮ ᱟᱹᱠᱤᱱ ᱦᱚᱸᱛᱚ ᱵᱚᱭᱦᱟ ᱠᱤᱱ ᱛᱟᱦᱮᱸ ᱠᱟᱱᱟ, ᱮᱱᱠᱷᱟᱱ ᱯᱤᱞᱪᱩ ᱦᱟᱲᱟᱢ ᱯᱤᱞᱪᱩ ᱵᱩᱲᱦᱤ ᱦᱚᱸ ᱵᱚᱭᱦᱟ ᱠᱤᱱ ᱛᱟᱦᱮᱸ ᱠᱟᱱ ᱤᱫᱤ ᱠᱟᱛᱮ ᱱᱚᱣᱟ ᱢᱚᱧᱪᱚᱯᱩᱨ ᱨᱮ ᱡᱮᱛᱮ ᱵᱮᱲᱮ ᱟᱹᱠᱤᱱ ᱜᱮ ᱱᱟᱜ ᱟᱹᱠᱤᱱ ᱜᱮᱠᱚ ᱵᱟᱯᱞᱟ ᱦᱚᱪᱚ ᱠᱮᱫ ᱠᱤᱱᱟ, ᱚᱱᱟᱛᱮ ᱵᱟᱹᱲᱤᱡ ᱮᱱᱟ ᱱᱚᱣᱟ ᱢᱚᱧᱪᱚᱯᱩᱨᱤ᱾ ᱚᱱᱟᱛᱮ ᱱᱚᱰᱮ ᱫᱚ 12 ᱥᱮᱨᱢᱟ ᱵᱟᱭ ᱫᱟᱜ ᱞᱟᱜᱼᱟ᱾ ᱟᱨ ᱟᱹᱰᱤᱜᱟᱱ ᱮᱴᱠᱮᱴᱚᱬᱮ ᱦᱩᱭᱱᱟ, ᱟᱹᱰᱤᱜᱟᱱ ᱫᱩᱠ ᱵᱤᱯᱚᱫ, ᱦᱟᱨᱠᱮᱛ ᱥᱟᱥᱮᱛ ᱟᱨ ᱥᱮᱸᱜᱮᱞ ᱫᱟᱜ ᱦᱚᱸᱭ ᱡᱟᱹᱲᱤ ᱠᱮᱫ ᱛᱮ, ᱚᱱᱟᱛᱮ ᱩᱱᱠᱤᱱ ᱫᱚ ᱱᱚᱣᱟ ᱠᱤᱱ ᱵᱮᱱᱟᱣ ᱠᱮᱜᱼᱟ, ᱟᱞᱟᱝᱤᱡ ᱜᱤᱫᱽᱨᱟᱹ ᱫᱚ ᱟᱞᱚ ᱠᱚ ᱦᱟᱨᱠᱮᱛᱚᱜ ᱢᱟ ᱟᱨ ᱱᱚᱝᱠᱟᱱ ᱫᱩᱠ ᱫᱚ ᱟᱞᱚ ᱠᱚ ᱧᱮᱞ ᱢᱟ, ᱯᱟᱹᱨᱤᱥ ᱫᱚᱞᱟᱝ ᱦᱟᱹᱴᱤᱧ ᱟᱠᱚᱣᱟ᱾ ᱩᱱ ᱡᱚᱦᱚᱜ ᱜᱮ ᱱᱟᱦᱟᱜ ᱩᱱᱠᱤᱱ ᱫᱚ ᱟᱹᱠᱤᱱᱟᱜ ᱚᱠᱛᱚ ᱨᱮᱜᱮ ᱚᱱᱟ 12 ᱯᱟᱹᱨᱤᱥ ᱫᱚᱠᱤᱱ ᱦᱟᱹᱴᱤᱧ ᱟᱠᱟᱣᱟᱫ ᱵᱚᱱᱟ, ᱡᱟᱦᱟᱸ ᱡᱮ 12 ᱯᱟᱹᱨᱤᱥ ᱱᱤᱛ ᱦᱚᱸᱵᱚᱱ ᱵᱟᱲᱟᱭ ᱠᱟᱱᱟ᱾ ᱟᱵᱚᱣᱟᱜ ᱫᱚ 12 ᱯᱟᱹᱨᱤᱥ ᱜᱮ ᱢᱮᱱᱟᱜᱼᱟ᱾ ᱟᱫᱚ ᱱᱚᱰᱮ ᱞᱤᱧ ᱞᱟᱹᱭᱟ, ᱟᱵᱚ ᱦᱚᱲ ᱪᱮᱫ ᱱᱤᱛᱚᱝ ᱠᱚ ᱪᱟᱹᱞᱩ ᱟᱠᱟᱫᱼᱟ, ᱡᱩᱫᱤ 12 ᱯᱟᱹᱨᱤᱥ ᱠᱷᱚᱱ ᱦᱚᱸ ᱛᱟᱭᱚᱢ ᱛᱮ, ᱰᱷᱮᱨ ᱚᱱᱟ ᱫᱚ ᱛᱟᱭᱚᱢ ᱛᱮ, ᱯᱤᱞᱪᱩ ᱦᱟᱲᱟᱢ ᱯᱤᱞᱪᱩ ᱵᱩᱲᱦᱤ ᱚᱠᱛᱚ ᱨᱮᱫᱚ ᱵᱟᱹᱠᱤᱱ ᱦᱟᱹᱴᱤᱧ ᱟᱠᱟᱫᱼᱟ, ᱡᱟᱦᱟᱸ ᱡᱮ 12 ᱯᱟᱹᱨᱤᱥ ᱠᱷᱚᱱ ᱦᱚᱸ, 12 ᱠᱷᱚᱱ ᱟᱨᱚ 20-22 ᱴᱤ ᱯᱟᱹᱨᱤᱥ ᱱᱟᱦᱟᱜ ᱚᱱᱠᱟ, ᱚᱱᱟ ᱫᱚ ᱯᱟᱹᱨᱤᱥ ᱫᱚ ᱵᱟᱝ ᱠᱟᱱᱟ, ᱚᱱᱟ ᱫᱚ ᱡᱟᱦᱟᱸ ᱠᱚ ᱢᱮᱱᱟ ᱜᱩᱴ, ᱜᱩᱴ ᱱᱟᱦᱟᱜ ᱦᱟᱹᱴᱤᱧ ᱮᱱᱟ᱾ ᱮᱱᱠᱷᱟᱱ ᱚᱱᱟ ᱨᱮᱜᱮ ᱱᱟᱦᱟᱜ ᱟᱵᱚ ᱦᱚᱲ ᱱᱟᱦᱟᱜ ᱠᱚ ᱤᱭᱟᱹᱭᱮᱫᱼᱟ ᱡᱮ ᱱᱩᱭ ᱫᱚ ᱮᱴᱟᱜ ᱯᱟᱹᱨᱤᱥ ᱦᱚᱲ ᱠᱟᱱᱟᱭ, ᱮᱴᱟᱜᱤᱡ ᱫᱚ ᱵᱟᱝ ᱠᱟᱱᱟ, ᱩᱱᱤ ᱠᱟᱱ ᱜᱮᱭᱟᱭ᱾ ᱴᱩᱰᱩ ᱨᱮᱦᱚᱸ ᱪᱮ ᱥᱚᱨᱮᱱ ᱨᱮᱦᱚᱸ, ᱦᱮᱢᱵᱨᱚᱢ ᱨᱮᱦᱚᱸ, ᱚᱸᱰᱮ ᱡᱮ 15ᱴᱤ, 20ᱴᱤ, 22ᱴᱤ ᱦᱟᱹᱴᱤᱧ ᱟᱠᱟᱱᱟ᱾ ᱮᱱᱠᱷᱟᱱ ᱩᱱᱤ ᱫᱚ ᱢᱩᱞ ᱫᱚ, ᱡᱚᱲ ᱫᱚ, ᱯᱷᱮᱰᱟᱛ ᱫᱚ, ᱢᱟᱱᱮ ᱩᱱᱤ ᱠᱟᱱ ᱜᱮᱭᱟᱭ, ᱡᱟᱦᱟᱸ ᱡᱮ 12 ᱯᱟᱹᱨᱤᱥ ᱠᱷᱚᱱᱮ ᱦᱟᱹᱴᱤᱧ ᱟᱠᱟᱱᱟ᱾ ᱮᱱᱠᱷᱟᱱ 12 ᱯᱟᱹᱨᱤᱥ ᱠᱷᱚᱱ ᱡᱟᱦᱟᱸᱭ ᱢᱮᱱᱟᱭᱟ, ᱢᱩᱞ ᱫᱚ ᱚᱱᱟ ᱠᱟᱱᱟ, ᱱᱟᱛᱮ ᱫᱚ ᱰᱟᱹᱨ ᱟᱠᱟᱱᱟ᱾ ᱮᱱᱠᱷᱟᱱ ᱰᱟᱹᱨ ᱟᱠᱟᱱ ᱡᱟᱦᱟᱸ ᱡᱮ ᱟᱨᱚ ᱦᱟᱹᱴᱤᱧ ᱟᱠᱟᱱᱟ ᱯᱟᱹᱨᱤᱥ ᱨᱮ, ᱥᱚᱨᱮᱱ ᱨᱮ, ᱠᱤᱥᱠᱩ ᱨᱮ, ᱪᱮ ᱦᱮᱢᱵᱨᱚᱢ ᱨᱮ, ᱩᱱᱤ ᱡᱮᱛᱮ ᱨᱮᱜᱮ ᱦᱟᱹᱴᱤᱧ ᱟᱠᱟᱱᱟ᱾ ᱚᱱᱟᱛᱮ ᱚᱱᱟ ᱫᱚ ᱱᱟᱦᱟᱜ ᱩᱱᱠᱩ ᱫᱚ ᱵᱚᱭᱦᱟ ᱜᱮᱠᱚ ᱦᱩᱭᱩᱜᱼᱟ, ᱢᱤᱫᱴᱟᱝ ᱢᱟᱭᱟᱝ ᱨᱤᱱ ᱠᱚ ᱦᱩᱭᱩᱜᱼᱟ, ᱢᱤᱫᱴᱟᱝ ᱜᱩᱥᱴᱤ ᱨᱤᱱ ᱠᱚ ᱦᱩᱭᱩᱜᱼᱟ᱾ ᱮᱱᱠᱷᱟᱱ ᱚᱱᱟᱛᱮ ᱵᱟᱯᱞᱟ ᱫᱚ ᱢᱟᱱᱮ ᱯᱟᱹᱨᱤᱥ ᱯᱟᱹᱨᱤᱥ ᱫᱚ ᱵᱟᱝ ᱞᱟᱹᱠᱛᱤᱭᱟ᱾ ᱦᱮᱢᱵᱨᱚᱢ ᱠᱟᱱᱟᱭ, ᱮᱱᱠᱷᱟᱱ ᱥᱚᱨᱮᱱ ᱥᱟᱞᱟᱜ, ᱢᱟᱨᱰᱤ ᱥᱟᱞᱟᱜ, ᱠᱤᱥᱠᱩ ᱥᱟᱞᱟᱜ ᱪᱮ ᱴᱩᱰᱩ ᱥᱟᱞᱟᱜ, ᱮᱢᱟᱱ ᱥᱟᱞᱟᱜ ᱮ ᱵᱟᱯᱞᱟ ᱫᱟᱲᱮᱭᱟᱜᱼᱟ᱾ ᱟᱨ ᱥᱚᱨᱮᱱ ᱠᱟᱱ ᱠᱷᱟᱱᱮ ᱥᱚᱨᱮᱱ ᱵᱷᱤᱛᱤᱨ ᱨᱮᱫᱚ ᱵᱟᱭ ᱵᱟᱯᱞᱟ ᱫᱟᱲᱮᱭᱟᱜᱼᱟ, ᱡᱟᱦᱟᱸ ᱡᱮ ᱮᱴᱟᱜ ᱮᱴᱟᱜ ᱥᱚᱨᱮᱱ ᱡᱟᱦᱟᱸ ᱡᱮ ᱢᱮᱱᱟᱜ ᱠᱚᱣᱟ 12 ᱮᱠᱮᱵᱟᱨᱮ ᱠᱷᱚᱱ ᱦᱚᱸ ᱥᱩᱱᱫᱚᱨ ᱴᱩᱰᱩ ᱡᱟᱹᱥᱛᱤ᱾ ᱜᱚᱢᱠᱮ, ᱵᱩᱡᱷᱟᱹᱣ ᱮᱱᱟ ᱡᱟᱦᱟᱸ ᱞᱮᱠᱟ ᱫᱚᱢ ᱢᱮᱱᱮᱫᱟ, ᱯᱟᱹᱨᱤᱥ ᱯᱟᱹᱨᱤᱥ ᱢᱩᱫᱽᱨᱮ ᱵᱟᱯᱞᱟ ᱵᱟᱭ ᱜᱟᱱᱚᱜᱼᱟ᱾ ᱮᱱᱛᱮ ᱠᱷᱟᱱ ᱪᱮᱫᱟᱜ ᱯᱟᱹᱨᱤᱥ ᱯᱟᱹᱨᱤᱥ ᱵᱷᱤᱛᱤᱨ ᱨᱮ ᱵᱟᱯᱞᱟ ᱵᱟᱭ ᱜᱟᱱᱚᱜᱼᱟ? ᱚᱱᱟ ᱫᱚ ᱚᱱᱮᱞᱤᱧ ᱢᱮᱱ ᱠᱮᱫ, ᱡᱟᱦᱟᱸ ᱡᱮ ᱥᱮᱫᱟᱭ ᱨᱮ ᱱᱟᱜᱟᱢ ᱵᱮᱱᱟᱣ ᱟᱠᱟᱱᱟ, ᱭᱟ ᱟᱵᱚᱣᱟᱜ ᱱᱤᱭᱚᱢ ᱟᱨ ᱟᱫᱷᱟᱨ ᱵᱮᱱᱟᱣ ᱟᱠᱟᱱᱟ, ᱚᱱᱟ ᱞᱮᱠᱟ ᱛᱮᱜᱮ ᱵᱚᱱ ᱪᱟᱞᱟᱜᱼᱟ᱾ ᱟᱨ ᱪᱤᱠᱟᱛᱮ? ᱟᱨ ᱯᱟᱹᱨᱤᱥ ᱯᱟᱹᱨᱤᱥ ᱡᱩᱫᱤᱢ ᱵᱟᱯᱞᱟᱜ ᱠᱟᱱᱟ, ᱮᱱᱠᱷᱟᱱ ᱱᱚᱣᱟ ᱢᱟ ᱢᱤᱫᱴᱟᱝ ᱜᱩᱥᱴᱤ, ᱢᱤᱫᱴᱟᱝ ᱵᱟᱹᱫ ᱵᱟᱹᱭᱦᱟᱹᱲ ᱨᱤᱱᱤᱡ ᱵᱟᱯᱞᱟ ᱞᱮᱠᱟ ᱦᱩᱭᱩᱜ ᱠᱟᱱᱟ᱾ ᱚᱱᱟ ᱫᱚ ᱟᱵᱚ ᱨᱮᱫᱚ ᱢᱟᱱᱟ ᱢᱮᱱᱟᱜᱼᱟ, ᱚᱱᱟ ᱫᱚ ᱵᱟᱝ ᱜᱟᱱᱚᱜᱼᱟ᱾ ᱟᱫᱚ ᱜᱟᱱ ᱦᱚᱪᱚᱭᱟᱠᱚ ᱡᱟᱦᱟᱸᱭ ᱡᱮᱠᱚ ᱜᱟᱱ ᱦᱚᱪᱚᱭᱮᱫᱼᱟ, ᱟᱫᱚ ᱱᱚᱣᱟ ᱫᱚ ᱜᱚᱞᱚᱛ ᱠᱟᱱᱟ᱾ ᱚᱱᱠᱟ ᱜᱟᱱ ᱦᱚᱪᱚᱭ ᱠᱷᱟᱱ ᱢᱟ ᱡᱮᱛᱮ ᱴᱷᱮᱱ ᱜᱮ ᱜᱟᱱᱚᱜ ᱜᱮᱭᱟ, ᱱᱤᱡᱮ ᱢᱤᱥᱨᱟ ᱴᱷᱮᱱ ᱦᱚᱸ ᱜᱟᱱᱚᱜ ᱜᱮᱭᱟ, ᱟᱭᱳ ᱥᱟᱞᱟᱜ ᱦᱚᱸ ᱜᱟᱱᱚᱜ ᱜᱮᱭᱟ, ᱡᱮ ᱤᱭᱟᱹ ᱥᱟᱶ ᱟᱨᱚ ᱚᱱᱠᱟ ᱜᱮ ᱵᱤᱱᱟᱹ ᱢᱟᱱᱮ ᱥᱚᱢᱵᱚᱱᱫᱷ ᱥᱟᱹᱜᱟᱹᱭ ᱚᱱᱠᱟᱱ ᱠᱚ ᱥᱟᱞᱟᱜ ᱦᱚᱸ ᱜᱟᱱᱚᱜ ᱜᱮᱭᱟ᱾ ᱜᱟᱱ ᱦᱚᱪᱚ ᱞᱮᱠᱷᱟᱱ ᱪᱤᱠᱟ ᱵᱟᱭ ᱜᱟᱱᱚᱜᱼᱟ? ᱪᱤᱠᱟᱛᱮ ᱡᱟᱱᱣᱟᱨ ᱠᱚᱠᱚ ᱜᱟᱱ ᱦᱚᱪᱚᱭᱮᱜᱼᱟ? ᱚᱱᱟ ᱥᱟᱞᱟᱜ ᱮᱢ ᱛᱩᱞᱱᱟᱭᱟ, ᱟᱵᱚ ᱫᱚ ᱢᱟᱹᱱᱢᱤ ᱠᱟᱱᱟ ᱵᱚᱱ, ᱥᱚᱢᱚᱡᱽᱫᱟᱨ ᱵᱚᱱ ᱦᱩᱭᱱᱟ, ᱚᱱᱟ ᱤᱫᱤ ᱠᱟᱛᱮ ᱟᱵᱚ ᱫᱚᱠᱚ ᱦᱟᱹᱴᱤᱧ ᱟᱠᱟᱣᱟᱫ ᱵᱚᱱᱟ ᱯᱟᱹᱨᱤᱥ ᱩᱱ ᱡᱚᱦᱚᱜ ᱨᱮ᱾ ᱟᱨ ᱚᱱᱟ ᱯᱟᱹᱨᱤᱥ ᱠᱟᱛᱮ ᱟᱵᱚ ᱫᱚᱠᱚ ᱡᱟᱹᱛᱤ ᱠᱮᱫ ᱵᱚᱱᱟ, ᱡᱟᱹᱛᱤ ᱠᱮᱫ ᱤᱫᱤ ᱠᱟᱛᱮ ᱟᱞᱟᱜᱽ ᱟᱞᱟᱜᱽ ᱯᱟᱹᱨᱤᱥ ᱨᱮᱵᱚᱱ ᱞᱮᱠᱷᱟᱜ ᱠᱟᱱᱟ, 12 ᱯᱟᱹᱨᱤᱥ ᱨᱮ᱾ ᱮᱱᱠᱷᱟᱱ 12 ᱯᱟᱹᱨᱤᱥ ᱨᱮᱜᱮ ᱡᱟᱦᱟᱸ ᱢᱮᱱᱟᱜᱼᱟ, ᱚᱱᱟ ᱨᱮᱜᱮ ᱤᱭᱟᱹ ᱫᱚ ᱵᱟᱯᱞᱟ ᱫᱚ ᱵᱮᱥᱚᱜᱼᱟ᱾ ᱱᱤᱭᱟᱹ ᱫᱚ ᱥᱩᱱᱫᱚᱨ ᱜᱚᱢᱠᱮ, ᱚᱱᱟ ᱥᱟᱶᱛᱮ ᱱᱚᱣᱟ ᱦᱚᱸᱠᱚ ᱢᱮᱱᱟ ᱡᱮ ᱯᱟᱹᱨᱤᱥ ᱢᱤᱫ ᱨᱮᱱ ᱨᱮᱦᱚᱸ ᱯᱟᱹᱨᱤᱥ ᱨᱮᱭᱟᱜ ᱡᱟᱦᱟᱸ ᱠᱷᱚᱸᱰ ᱡᱩᱫᱤ ᱵᱷᱮᱜᱟᱨᱚᱜᱼᱟ, ᱟᱹᱰᱤᱜᱟᱱ ᱠᱚ ᱞᱟᱹᱭᱟ ᱢᱩᱨᱢᱩ ᱵᱟᱨ ᱯᱮ ᱨᱚᱠᱚᱢ ᱠᱚ ᱢᱮᱱᱟᱜ ᱠᱚᱣᱟ, ᱚᱱᱟ ᱥᱟᱶᱛᱮ ᱴᱩᱰᱩ ᱵᱟᱨ ᱯᱮ ᱨᱚᱠᱚᱢ ᱠᱚ ᱢᱮᱱᱟᱜ ᱠᱚᱣᱟ᱾ ᱮᱱᱛᱮ ᱠᱷᱟᱱ ᱡᱩᱫᱤ ᱠᱷᱚᱸᱰ ᱟᱞᱫᱟ ᱪᱮᱛᱟ ᱵᱟᱯᱞᱟ ᱜᱟᱱᱚᱜ ᱜᱮᱭᱟ, ᱱᱚᱝᱠᱟ ᱦᱚᱸᱠᱚ ᱢᱮᱱᱟ᱾ ᱪᱮᱫ ᱮᱢ ᱞᱟᱹᱭᱟ? ᱠᱷᱚᱸᱰ ᱫᱚ ᱟᱞᱟᱜᱽ ᱦᱩᱭ ᱫᱟᱲᱮᱭᱟᱜᱼᱟ, ᱠᱷᱚᱸᱰ ᱫᱚ ᱟᱞᱟᱜᱽ ᱟᱞᱟᱜᱽ ᱦᱩᱭ ᱫᱟᱲᱮᱭᱟᱜᱼᱟ, ᱚᱱᱟ ᱫᱚ ᱤᱭᱟᱹ ᱫᱚ ᱵᱟᱠᱚ ᱥᱟᱵᱟ᱾ ᱵᱟᱹᱠᱤ ᱟᱢᱟᱜ ᱨᱮᱦᱮᱫ ᱟᱨ ᱡᱚᱲ ᱫᱚ ᱚᱱᱟ ᱠᱟᱱ ᱜᱮᱭᱟ, ᱢᱟᱱᱮ ᱯᱷᱮᱰᱟᱛ ᱫᱚ ᱚᱱᱟ ᱠᱟᱱ ᱜᱮᱭᱟ᱾ ᱮᱱᱠᱷᱟᱱ ᱯᱷᱮᱰᱟᱛ ᱡᱩᱫᱤ ᱚᱱᱟ ᱠᱟᱱᱟ, ᱮᱱᱠᱷᱟᱱ ᱫᱚ ᱚᱱᱟ ᱯᱷᱮᱰᱟᱛ ᱞᱮᱠᱟ ᱛᱮᱜᱮ ᱪᱟᱞᱟᱜ ᱢᱮ᱾ ᱦᱮᱢᱵᱨᱚᱢ ᱠᱟᱱ ᱠᱷᱟᱱᱮ ᱦᱮᱢᱵᱨᱚᱢ, ᱟᱡᱟᱜ ᱯᱷᱮᱰᱟᱛ ᱠᱟᱱᱟ, ᱩᱱᱤ ᱫᱚ ᱚᱸᱰᱮ ᱜᱮ ᱴᱷᱤᱠᱟᱹᱜ ᱠᱟᱱᱟᱭ, ᱚᱸᱰᱮ ᱜᱮ ᱩᱨᱩᱢᱚᱜ ᱠᱟᱱᱟᱭ, ᱱᱩᱭ ᱫᱚ ᱦᱮᱢᱵᱨᱚᱢ ᱠᱟᱱᱟᱭ, ᱴᱩᱰᱩ ᱠᱟᱱᱟᱭ, ᱵᱮᱥᱨᱟ ᱠᱟᱱᱟᱭ, ᱪᱮ ᱟᱨᱚ ᱮᱴᱟᱜ ᱠᱚ ᱢᱩᱨᱢᱩ ᱠᱚ, ᱚᱱᱠᱟᱜᱮ ᱯᱷᱮᱰᱟᱛ, ᱚᱱᱟ ᱫᱚ ᱯᱷᱮᱰᱟᱛ ᱜᱮᱵᱚᱱ ᱥᱟᱵᱟ᱾ ᱩᱱᱤ ᱫᱚ ᱚᱱᱟᱛᱮ ᱟᱵᱚᱨᱮᱱ ᱩᱱᱤ ᱫᱚ ᱵᱷᱟᱹᱭᱟᱹᱫᱮ ᱦᱩᱭᱩᱜ ᱠᱟᱱᱟ, ᱪᱮ ᱢᱤᱫ ᱢᱟᱭᱟᱝ ᱨᱮᱱᱮ ᱦᱩᱭᱩᱜ ᱠᱟᱱᱟ, ᱚᱱᱟ ᱤᱫᱤ ᱠᱟᱛᱮ ᱚᱸᱰᱮ ᱫᱚ ᱱᱟᱜ ᱵᱟᱯᱞᱟ ᱫᱚ ᱵᱟᱝ ᱜᱟᱱᱚᱜᱼᱟ᱾ ᱥᱮᱫᱟᱭ ᱦᱟᱯᱲᱟᱢ ᱠᱚ ᱢᱮᱱ ᱦᱚᱪᱚ ᱟᱠᱟᱫ᱾ ᱮᱠᱟᱞ᱾ ᱟᱨ ᱠᱚ ᱦᱟᱹᱴᱤᱧ ᱮᱱᱠᱷᱟᱱ ᱟᱠᱟᱫ᱾ ᱡᱩᱫᱤᱭᱳ, ᱮᱠᱮᱵᱟᱨᱮ ᱥᱩᱱᱫᱚᱨ ᱜᱚᱢᱠᱮ, ᱮᱱᱠᱷᱟᱱ ᱱᱤᱛ ᱠᱚᱲᱟ ᱜᱤᱫᱟᱹᱨ ᱠᱩᱲᱤ ᱜᱤᱫᱟᱹᱨ ᱠᱤᱱ ᱫᱩᱞᱟᱹᱲ ᱫᱩᱯᱞᱟᱹᱲ ᱠᱮᱫᱟ ᱵᱟᱝ ᱵᱟᱲᱟᱭ ᱠᱟᱛᱮ, ᱡᱮᱠᱳᱱᱳ ᱯᱟᱹᱨᱤᱥ ᱯᱟᱹᱨᱤᱥ ᱢᱩᱫᱽ ᱨᱮᱜᱮ ᱵᱟᱯᱞᱟ, ᱥᱮ ᱟᱹᱠᱤᱱ ᱠᱤᱱ, ᱢᱟᱱᱮ ᱱᱚᱝᱠᱟᱱᱟᱜ ᱥᱤᱪᱩᱭᱮᱥᱚᱱ ᱨᱮ ᱥᱮᱴᱮᱨ ᱮᱱᱟ ᱡᱮ ᱟᱹᱠᱤᱱ ᱵᱟᱹᱠᱤᱱ ᱪᱷᱟᱯᱟ ᱪᱷᱤᱲᱟᱹᱜ ᱞᱟᱹᱜᱤᱫ᱾ ᱮᱱᱛᱮ ᱠᱷᱟᱱ ᱪᱮᱫ ᱠᱚ ᱪᱤᱠᱟᱹᱭᱟ ᱩᱱ ᱚᱠᱛᱚ? ᱟᱵᱚᱨᱮᱱ ᱠᱚᱲᱟ ᱜᱤᱫᱟᱹᱨ ᱠᱩᱲᱤ ᱜᱤᱫᱟᱹᱨ ᱠᱚ ᱱᱤᱛ ᱵᱟᱝ ᱠᱚ ᱵᱟᱰᱟᱭ ᱠᱟᱱᱟ ᱡᱮ ᱟᱵᱚᱣᱟᱜ ᱥᱚᱢᱟᱡᱽ ᱨᱮᱦᱚᱸ ᱚᱱᱟ ᱯᱨᱚᱪᱟᱨ ᱯᱨᱚᱥᱟᱨ ᱪᱮ ᱡᱟᱦᱟᱱᱟᱜ ᱡᱟᱱᱠᱟᱨᱤ ᱞᱮᱠᱟᱱᱟᱜ ᱚᱱᱠᱟᱱᱟᱜ ᱠᱚ ᱵᱟᱹᱱᱩᱜ ᱟᱱᱟ ᱢᱟᱫᱽᱫᱷᱚᱢ, ᱡᱮ ᱟᱵᱚᱨᱮᱱ ᱦᱚᱲ ᱠᱚ ᱵᱟᱰᱟᱭ ᱫᱟᱲᱮᱭᱟᱜ ᱢᱟ ᱟᱨ ᱟᱵᱚᱣᱟᱜ ᱥᱚᱢᱟᱡᱽ ᱨᱮᱱᱟᱜ ᱠᱟᱹᱢᱤ ᱦᱚᱨᱟ ᱵᱮᱥ ᱞᱮᱠᱟ ᱛᱮᱠᱚ ᱠᱟᱹᱢᱤ ᱫᱟᱲᱮᱭᱟᱜ ᱢᱟ ᱟᱨ ᱫᱟᱹᱭᱠᱟᱹ ᱟᱠᱚ ᱠᱚ ᱦᱟᱛᱟᱣ ᱢᱟ, ᱚᱱᱠᱟ ᱫᱚ ᱵᱟᱹᱱᱩᱜ ᱟᱱᱟ᱾ ᱮᱱᱠᱷᱟᱱ ᱱᱚᱰᱮ ᱠᱚᱲᱟ ᱠᱩᱲᱤ ᱠᱚᱠᱚ ᱜᱟᱹᱞᱛᱤᱭᱮᱜᱼᱟ᱾ ᱜᱟᱹᱞᱛᱤ ᱠᱟᱛᱮ ᱛᱟᱭᱱᱚᱢ ᱫᱚ ᱡᱟᱦᱟᱸ ᱟᱵᱚᱣᱟᱜ ᱱᱤᱭᱚᱢ ᱢᱮᱱᱟᱜᱼᱟ, ᱡᱟᱦᱟᱸ ᱟᱵᱚᱣᱟᱜ ᱥᱤᱥᱴᱮᱢ ᱢᱮᱱᱟᱜᱼᱟ, ᱢᱟᱹᱡᱷᱤ ᱥᱤᱥᱴᱮᱢ, ᱭᱟ ᱟᱵᱚ ᱥᱟᱢᱟᱡᱤᱠ ᱥᱤᱥᱴᱮᱢ, ᱥᱟᱢᱟᱡᱤᱠ ᱵᱮᱵᱚᱥᱛᱷᱟ ᱡᱟᱦᱟᱸ ᱢᱮᱱᱟᱜᱼᱟ, ᱚᱸᱰᱮ ᱢᱮᱱᱮᱜᱼᱟᱭ, ᱡᱩᱫᱤ ᱟᱵᱚ ᱫᱚ ᱟᱹᱠᱤᱱ ᱛᱮᱠᱤᱱ ᱧᱟᱯᱟᱢ ᱮᱱᱟ, ᱟᱵᱚ ᱫᱚ ᱟᱹᱰᱤ ᱞᱮᱠᱟ ᱵᱟᱯᱞᱟ ᱢᱮᱱᱟᱜᱼᱟ᱾ ᱟᱨ ᱱᱚᱣᱟ ᱫᱚ ᱟᱹᱠᱤᱱ ᱛᱮ ᱧᱟᱯᱟᱢᱟᱜ ᱨᱮᱜᱮ ᱡᱟᱹᱥᱛᱤ ᱫᱚ ᱦᱩᱭᱩᱜ ᱠᱟᱱᱟ, ᱵᱟᱯᱞᱟ ᱠᱚᱫᱚ ᱵᱟᱭ ᱦᱩᱭᱩᱜᱼᱟ, ᱥᱚᱢᱟᱡᱽ ᱫᱚ ᱵᱟᱭ ᱮᱠᱥᱮᱯᱴᱟ᱾ ᱥᱚᱢᱟᱡᱽ ᱫᱚ ᱵᱟᱭ ᱮᱠᱥᱮᱯᱴᱟ, ᱵᱟᱯᱞᱟ ᱦᱤᱥᱟᱹᱵ ᱛᱮᱫᱚ ᱢᱤᱫ ᱯᱟᱹᱨᱤᱥ ᱨᱮᱫᱚ ᱵᱟᱭ ᱦᱩᱭ ᱟᱠᱟᱱᱟ᱾ ᱮᱠᱮᱵᱟᱨᱮ, ᱥᱩᱱᱫᱚᱨ ᱜᱚᱝᱠᱮ, ᱚᱱᱮ ᱚᱱᱟᱜᱮ ᱠᱩᱠᱞᱤ ᱫᱚ ᱱᱤᱛᱚᱜ ᱚᱱᱟ ᱡᱟᱦᱟᱸ ᱞᱮᱠᱟ ᱦᱟᱸᱜ ᱢᱤᱫ ᱯᱟᱹᱨᱤᱥ ᱢᱟ ᱥᱚᱢᱟᱡᱽ ᱵᱟᱭ ᱮᱠᱥᱮᱯᱴ ᱮᱫᱟᱭ, ᱢᱮᱱᱠᱷᱟᱱ ᱫᱚ ᱠᱚᱲᱟ ᱠᱩᱲᱤᱭᱟᱜ ᱨᱟᱹᱡᱤ ᱦᱩᱭᱮᱱᱟ, ᱵᱮᱵᱷᱩᱞ ᱛᱮ ᱵᱟᱝ ᱵᱟᱲᱟᱭ ᱠᱟᱛᱮᱫ ᱩᱱᱠᱤᱱ ᱠᱤᱱ ᱛᱤᱨᱤ ᱡᱩᱨᱤ ᱞᱟᱹᱜᱤᱫ ᱮ, ᱮᱠᱮᱵᱟᱨᱮ ᱵᱟᱹᱠᱤᱱ ᱪᱷᱟᱯᱟ ᱪᱷᱤᱲᱟᱹ ᱞᱟᱹᱜᱤᱫ ᱮ, ᱩᱱ ᱚᱠᱛᱚ ᱥᱚᱢᱟᱡᱽ ᱥᱮ ᱚᱠᱟ ᱞᱮᱠᱟᱱᱟᱜ ᱠᱟᱹᱢᱤ ᱦᱚᱨᱟ ᱠᱚ ᱛᱟᱦᱮᱱᱟ? ᱚᱱᱮ ᱱᱟᱦᱟᱜ ᱥᱚᱢᱟᱡᱽ ᱨᱮ ᱠᱟᱹᱢᱤ ᱦᱚᱨᱟ ᱡᱟᱦᱟᱸ ᱢᱮᱱᱟᱜᱼᱟ, ᱟᱵᱚᱣᱟᱜ ᱥᱤᱥᱴᱮᱢ ᱡᱮ ᱢᱟᱹᱡᱷᱤ ᱴᱷᱮᱱ ᱚᱱᱟ ᱫᱚ ᱡᱟᱱᱠᱟᱨᱤ ᱦᱩᱭᱩᱜᱼᱟ, ᱢᱟᱹᱡᱷᱤ ᱡᱟᱱᱠᱟᱨᱤ ᱮᱢ ᱦᱩᱭᱩᱜᱼᱟ ᱡᱮ ᱱᱩᱠᱤᱱ ᱢᱟᱱᱮ ᱵᱟᱯᱞᱟ ᱦᱚᱪᱚ ᱠᱤᱱ ᱞᱟᱹᱜᱤᱫ ᱛᱮ, ᱮᱱᱠᱷᱟᱱ ᱱᱩᱠᱤᱱ ᱫᱚᱠᱤᱱ ᱧᱟᱯᱟᱢ ᱟᱠᱟᱱᱟ ᱪᱮ ᱠᱤᱱ ᱤᱭᱟᱹ ᱟᱠᱟᱱᱟ, ᱮᱱᱠᱷᱟᱱ ᱱᱟᱦᱟᱜ ᱚᱱᱟ ᱤᱫᱤ ᱠᱟᱛᱮ ᱢᱟᱹᱡᱷᱤ ᱡᱟᱱᱠᱟᱨᱤ ᱠᱚ ᱮᱢᱟᱭᱟ᱾ ᱛᱤᱨᱤᱞ ᱛᱟᱨᱚᱵ ᱡᱟᱦᱟᱸ ᱵᱚᱱ ᱢᱮᱱᱟ, ᱛᱤᱨᱤᱞ ᱛᱟᱨᱚᱵ ᱨᱮ ᱚᱸᱰᱮ ᱱᱟᱦᱟᱜ ᱡᱮᱛᱮ ᱠᱚ ᱥᱮᱱᱚᱜᱼᱟ, ᱟᱹᱛᱩ ᱨᱮᱱ ᱮᱢᱟᱱ ᱠᱚ, ᱟᱹᱛᱩ ᱦᱚᱲ ᱠᱚ, ᱢᱚᱬᱮ ᱦᱚᱲ ᱠᱚ ᱡᱮᱛᱮ ᱠᱚ ᱪᱟᱞᱟᱜᱼᱟ᱾ ᱚᱸᱰᱮ ᱱᱟᱦᱟᱜ ᱠᱚ ᱠᱩᱞᱤ ᱠᱤᱱᱟ᱾ ᱡᱚᱠᱷᱚᱱ ᱠᱩᱞᱤ ᱨᱮ ᱩᱱᱠᱤᱱᱟᱜ ᱡᱩᱫᱤ ᱚᱱᱟ ᱡᱟᱹᱛᱤ ᱯᱟᱹᱨᱤᱥ ᱠᱚ ᱠᱩᱞᱤ ᱠᱤᱱᱟ, ᱩᱱ ᱡᱚᱦᱚᱜ ᱡᱩᱫᱤ ᱠᱤᱱ ᱞᱟᱹᱭᱟ ᱢᱤᱫ ᱡᱟᱹᱛᱤ ᱜᱮ, ᱢᱤᱫ ᱯᱟᱹᱨᱤᱥ ᱜᱮ, ᱮᱱᱠᱷᱟᱱ ᱚᱸᱰᱮ ᱜᱮ ᱛᱟᱭᱱᱚᱢ ᱫᱚ ᱠᱩᱞᱤ ᱫᱚᱠᱚ ᱵᱚᱱᱫᱟ᱾ ᱵᱚᱱᱫ ᱠᱟᱛᱮ ᱛᱟᱭᱱᱚᱢ ᱫᱚ ᱥᱟᱢᱟᱡᱤᱠ ᱡᱟᱦᱟᱸ ᱵᱮᱵᱚᱥᱛᱷᱟ ᱢᱮᱱᱟᱜᱼᱟ, ᱚᱱᱟ ᱦᱤᱥᱟᱹᱵ ᱛᱮ ᱩᱱᱠᱤᱱ ᱪᱮᱛᱟᱱ ᱨᱮ ᱟᱹᱱ ᱟᱹᱨᱤ ᱞᱟᱹᱜᱩᱜᱼᱟ᱾ ᱥᱚᱢᱟᱡᱽ ᱚᱱᱟ ᱠᱚ ᱮᱠᱮᱵᱟᱨᱮ ᱢᱮᱱ ᱥᱩᱱᱫᱚᱨ ᱦᱚᱪᱚᱭᱟ᱾ ᱜᱚᱝᱠᱮ, ᱱᱚᱰᱮ ᱵᱟᱲᱟᱭ ᱥᱟᱱᱟᱧᱟ, ᱟᱢ ᱦᱚᱸ ᱢᱤᱫ ᱢᱟᱹᱡᱷᱤ ᱵᱟᱵᱟ ᱠᱟᱱᱟᱢ, ᱢᱮᱱᱠᱷᱟᱱ ᱚᱠᱟ ᱞᱮᱠᱟᱱᱟᱜ ᱟᱹᱱ ᱟᱹᱨᱤ ᱞᱟᱹᱜᱩᱜᱼᱟ? ᱱᱚᱰᱮ ᱫᱚ ᱟᱹᱱ ᱟᱹᱨᱤ ᱞᱟᱹᱜᱩᱜᱼᱟ ᱡᱮ ᱱᱚᱣᱟ ᱫᱚ ᱵᱟᱝ ᱜᱟᱱᱟᱜ ᱵᱤᱱ ᱜᱟᱱ ᱦᱚᱪᱚ ᱠᱮᱜᱼᱟ᱾ ᱪᱮᱛᱟᱱ ᱨᱮ ᱱᱚᱣᱟ ᱫᱚ ᱥᱚᱢᱟᱡᱽ ᱢᱟᱱᱮ ᱟᱹᱵᱤᱱ ᱪᱮᱛᱟᱱ ᱨᱮ ᱡᱟᱦᱟᱱᱟᱜ ᱠᱟᱨᱣᱟᱭ ᱦᱟᱛᱟᱣᱟ᱾ ᱮᱱᱠᱷᱟᱱ ᱚᱱᱟ ᱫᱚ ᱩᱱ ᱡᱚᱦᱚᱜ ᱥᱚᱢᱟᱡᱽ ᱨᱮᱱ ᱦᱚᱲ ᱠᱚ ᱵᱤᱪᱟᱹᱨᱟ ᱚᱠᱟ ᱞᱮᱠᱟᱱ ᱯᱟᱹᱨᱤᱥ ᱠᱟᱱ ᱜᱮᱭᱟ᱾ ᱚᱱᱟ ᱠᱚ ᱵᱤᱪᱟᱹᱨᱟ ᱛᱟᱭᱚᱢ, ᱚᱱᱟ ᱫᱚ ᱵᱤᱪᱟᱹᱨ ᱥᱮᱱ ᱪᱟᱞᱟᱜᱼᱟ ᱛᱟᱭᱚᱢ᱾ ᱵᱤᱪᱟᱹᱨ ᱥᱮᱱ ᱪᱟᱞᱟᱣ ᱠᱟᱛᱮ ᱚᱠᱟ ᱞᱮᱠᱟ ᱪᱮᱫ ᱞᱮᱠᱟ ᱩᱱᱠᱤᱱ ᱪᱮᱛᱟᱱ ᱨᱮ ᱟᱹᱱ ᱟᱹᱨᱤ ᱦᱤᱥᱟᱹᱵ ᱛᱮ ᱩᱱ ᱡᱚᱦᱚᱜ ᱠᱚ ᱚᱱᱟ ᱠᱚ ᱠᱟᱨᱣᱟᱭᱟ᱾ ᱚᱱᱟ ᱫᱚ ᱵᱟᱹᱠᱤ ᱮᱠᱮᱵᱟᱨᱮ᱾ ᱩᱱᱠᱤᱱ ᱫᱚ ᱮᱱᱠᱷᱟᱱ, ᱮᱠᱮᱵᱟᱨᱮ, ᱟᱫᱚ ᱚᱱᱮ ᱫᱚ ᱦᱟᱸᱜ ᱚᱱᱟ ᱢᱟ ᱦᱩᱭᱱᱟ, ᱮᱱᱠᱷᱟᱱ ᱫᱚ ᱪᱮᱫ ᱵᱟᱯᱞᱟ ᱫᱚ ᱜᱟᱱᱚᱜᱼᱟ ᱥᱮ ᱵᱟᱝᱟ? ᱩᱱᱠᱤᱱ ᱢᱟᱹᱡᱷᱤ ᱵᱟᱵᱟ, ᱟᱹᱵᱤᱱ ᱦᱚᱸ ᱢᱤᱫ ᱢᱟᱹᱡᱷᱤ ᱵᱟᱵᱟ ᱠᱟᱱᱟ ᱵᱤᱱ, ᱮᱱᱠᱷᱟᱱ ᱪᱮᱫ ᱵᱟᱯᱞᱟᱢ ᱠᱚᱨᱟᱣ ᱛᱟᱹᱠᱤᱱᱟ ᱥᱮ ᱵᱟᱝ ᱜᱮ? ᱵᱟᱝᱟ, ᱚᱱᱟ ᱫᱚ ᱠᱚᱨᱟᱣ ᱫᱚ ᱵᱟᱭ ᱦᱩᱭᱩᱜᱼᱟ᱾ ᱢᱟᱹᱡᱷᱤ ᱥᱮᱫ ᱠᱷᱚᱱ ᱫᱚ, ᱢᱚᱬᱮ ᱦᱚᱲ ᱥᱮᱫ ᱠᱷᱚᱱ ᱫᱚ ᱵᱟᱭ ᱤᱭᱟᱹᱜᱼᱟ᱾ ᱚᱱᱠᱟᱱᱟᱜ ᱟᱹᱞᱤᱧᱟᱜ ᱯᱤᱨᱤᱭᱚᱰ ᱨᱮ, ᱢᱟᱹᱡᱷᱤ ᱯᱤᱨᱤᱭᱚᱰ ᱨᱮᱦᱚᱸ ᱚᱱᱠᱟᱱᱟᱜ ᱢᱤᱫᱴᱟᱝ ᱵᱟᱨᱭᱟ ᱦᱮᱡ ᱟᱠᱟᱱᱟ, ᱮᱱᱠᱷᱟᱱ ᱚᱱᱟ ᱫᱚ ᱢᱟᱹᱡᱷᱤ ᱢᱚᱬᱮ ᱦᱚᱲ ᱫᱚ ᱵᱟᱠᱚ ᱦᱟᱛᱟᱣᱟ᱾ ᱮᱠᱮᱵᱟᱨᱮ ᱦᱚᱸᱜᱼᱚᱭ ᱱᱚᱝᱠᱟ ᱦᱚᱸ ᱟᱸᱡᱚᱢ ᱟᱠᱟᱱᱟ, ᱢᱟᱹᱡᱷᱤ ᱵᱟᱵᱟ, ᱦᱚᱸᱜᱼᱚᱭ ᱱᱚᱝᱠᱟ ᱦᱚᱸ ᱟᱸᱡᱚᱢ ᱟᱠᱟᱱᱟ ᱡᱮ ᱯᱟᱹᱨᱤᱥ ᱯᱟᱹᱨᱤᱥ ᱡᱩᱫᱤ ᱠᱤᱱ ᱛᱟᱦᱮᱸ ᱜᱮ ᱥᱟᱱᱟᱭᱮᱫ ᱠᱤᱱᱟ, ᱮᱱᱛᱮ ᱠᱷᱟᱱ ᱩᱱᱤ ᱡᱟᱦᱟᱸᱭ ᱠᱩᱲᱤ ᱜᱤᱫᱽᱨᱟᱹ ᱛᱟᱦᱮᱱᱟᱭ, ᱩᱱᱤ ᱪᱮᱛᱟ ᱠᱤᱨᱤᱧᱮᱭᱟ ᱠᱚ, ᱮᱴᱟᱜ ᱯᱟᱹᱨᱤᱥ ᱨᱮᱠᱚ ᱠᱤᱨᱤᱧᱮᱭᱟ᱾ ᱡᱟᱦᱟᱸ ᱞᱮᱠᱟ ᱡᱩᱫᱤ ᱩᱱᱤ ᱢᱩᱨᱢᱩ ᱯᱟᱹᱨᱤᱥ ᱨᱤᱱᱤᱡ ᱮ ᱦᱩᱭᱩᱜᱼᱟ, ᱮᱱᱛᱮ ᱠᱷᱟᱱ ᱥᱚᱨᱮᱱ ᱯᱟᱹᱨᱤᱥ ᱨᱮᱱ ᱮᱸᱜᱟᱛ ᱟᱯᱟᱛ ᱠᱚ ᱛᱤᱸᱜᱩᱱᱟ, ᱩᱱᱠᱤᱱ ᱚᱸᱰᱮ ᱠᱚ ᱠᱤᱨᱤᱧᱮᱭᱟ, ᱚᱱᱟ ᱛᱟᱭᱚᱢ ᱪᱮᱛᱟ ᱵᱟᱯᱞᱟ ᱦᱩᱭᱩᱜᱼᱟ᱾ ᱦᱚᱸᱜᱼᱚᱭ ᱱᱚᱝᱠᱟ ᱦᱚᱸ ᱪᱮᱛᱟ ᱦᱩᱭ ᱟᱠᱟᱱᱟ᱾ ᱟᱫᱚ ᱱᱚᱣᱟ ᱤᱫᱤ ᱠᱟᱛᱮ ᱪᱮᱫ ᱮᱢ ᱢᱮᱱᱟ? ᱮᱱᱠᱷᱟᱱ ᱱᱚᱣᱟ ᱡᱩᱫᱤ ᱚᱱᱠᱟ ᱦᱩᱭᱩᱜᱼᱟ ᱟᱨ ᱠᱟᱹᱢᱤᱭᱟᱠᱚ, ᱮᱱᱠᱷᱟᱱ ᱢᱟ ᱯᱟᱹᱨᱤᱥ ᱯᱟᱹᱨᱤᱥ ᱠᱚᱜᱮ ᱡᱟᱹᱥᱛᱤ ᱧᱟᱯᱟᱢ ᱨᱮᱱᱟᱜ ᱛᱟᱭᱚᱢ ᱢᱟ ᱦᱩᱭᱩᱜᱼᱟ᱾ ᱛᱟᱭᱚᱢ ᱫᱚ ᱢᱟᱹᱡᱷᱤ ᱠᱚ ᱚᱱᱟ ᱠᱚ ᱠᱟᱹᱢᱤ ᱦᱩᱭᱟᱭᱟ᱾ ᱚᱱᱟᱛᱮ ᱚᱱᱠᱟ ᱫᱚ ᱢᱟᱹᱡᱷᱤ ᱫᱚ ᱵᱟᱭ ᱠᱟᱹᱢᱤᱭᱟ, ᱡᱟᱦᱟᱸ ᱡᱮ ᱟᱞᱮ ᱠᱚᱦᱚᱸ ᱵᱟᱞᱮ ᱠᱟᱹᱢᱤ ᱟᱠᱟᱫ ᱟᱨ ᱵᱟᱞᱮ ᱧᱮᱞ ᱟᱠᱟᱫ ᱱᱚᱣᱟ ᱠᱚᱫᱚ᱾ ᱦᱮᱸ ᱪᱮ, ᱱᱚᱣᱟ ᱮᱞᱟᱠᱟ ᱨᱮᱫᱚ ᱵᱟᱞᱮ ᱧᱮᱞ ᱟᱠᱟᱫ, ᱟᱞᱮᱭᱟᱜ ᱚᱱᱟ ᱮᱞᱟᱠᱟ ᱠᱚᱨᱮ ᱦᱚᱸ ᱵᱟᱞᱮ ᱧᱮᱞ ᱟᱠᱟᱫ᱾ ᱠᱷᱟᱹᱞᱤ ᱱᱚᱣᱟ ᱫᱚ ᱱᱟᱦᱟᱜ ᱞᱤᱧ ᱵᱟᱲᱟᱭᱟ, ᱯᱩᱨᱵᱤ ᱥᱤᱝᱵᱷᱩᱢ ᱫᱷᱟᱞᱵᱷᱩᱢᱜᱟᱲ ᱠᱚᱨᱮ ᱱᱚᱣᱟ ᱫᱚ ᱦᱩᱭ ᱟᱠᱟᱱᱟ᱾ ᱟᱨ ᱱᱚᱣᱟ ᱠᱚᱞᱤᱧ ᱧᱟᱢ ᱟᱠᱟᱫ, ᱩᱱᱠᱩ ᱥᱟᱞᱟᱜ ᱜᱟᱞᱢᱟᱨᱟᱣ ᱦᱚᱸ ᱦᱩᱭ ᱟᱠᱟᱱᱟ᱾ ᱟᱫᱚ ᱚᱱᱮ ᱚᱱᱠᱟᱱ ᱠᱟᱛᱷᱟ ᱠᱟᱱᱟ, ᱱᱚᱣᱟ ᱫᱚ ᱢᱟᱹᱡᱷᱤ ᱫᱚ ᱵᱟᱭ ᱦᱟᱛᱟᱣᱟ, ᱵᱟᱠᱷᱟᱱ ᱢᱟᱹᱡᱷᱤ ᱜᱮᱠᱚ ᱥᱟᱵᱮᱭᱟ ᱩᱞᱴᱟᱹ᱾ ᱱᱚᱣᱟ ᱫᱚ ᱚᱱᱠᱟ ᱟᱠᱟᱱᱟ ᱱᱚᱣᱟ ᱠᱚᱨᱮ, ᱚᱱᱟᱛᱮ ᱢᱟᱹᱡᱷᱤ ᱵᱟᱭ ᱦᱟᱛᱟᱣᱟ ᱱᱚᱣᱟ᱾ ᱮᱠᱮᱵᱟᱨᱮ ᱥᱩᱱᱫᱚᱨ ᱜᱚᱢᱠᱮ, ᱵᱩᱡᱷᱟᱹᱣ ᱮᱱᱟ᱾ ᱮᱱᱠᱷᱟᱱ ᱛᱮᱦᱮᱧ ᱡᱟᱦᱟᱸ ᱞᱮᱠᱟ ᱯᱟᱹᱨᱤᱥ ᱯᱟᱹᱨᱤᱥ ᱵᱟᱯᱞᱟ ᱧᱮᱞᱚᱜ ᱠᱟᱱᱟ ᱟᱵᱚᱱᱟᱜ ᱥᱚᱢᱟᱡᱽ ᱨᱮ, ᱟᱥᱛᱮ ᱟᱥᱛᱮ ᱛᱮ ᱵᱟᱹᱲᱛᱤ ᱤᱫᱤᱜ ᱠᱟᱱᱟ᱾ ᱪᱮᱫ ᱮᱢ ᱩᱭᱦᱟᱹᱨᱟ, ᱪᱮᱫ ᱠᱷᱟᱹᱛᱤᱨ ᱱᱚᱝᱠᱟ ᱯᱟᱹᱨᱤᱥ ᱯᱟᱹᱨᱤᱥ ᱵᱟᱯᱞᱟ ᱱᱚᱣᱟ ᱡᱤᱱᱤᱥᱴᱟᱜ ᱦᱤᱡᱩᱜ ᱠᱟᱱᱟ ᱥᱚᱢᱟᱡᱽ ᱨᱮ? ᱱᱚᱣᱟ ᱫᱚ ᱱᱚᱝᱠᱟ ᱛᱮ ᱦᱤᱡᱩᱜ ᱠᱟᱱᱟ, ᱧᱮᱞ ᱵᱤᱱ, ᱱᱚᱣᱟ ᱫᱚ ᱩᱯ ᱡᱟᱹᱛᱤ ᱡᱟᱦᱟᱸ ᱵᱚᱱ ᱢᱮᱱᱟ, ᱩᱯ ᱡᱟᱹᱛᱤ, ᱡᱟᱦᱟᱸ ᱛᱤᱱᱟᱹᱜ ᱡᱟᱹᱛᱤ ᱦᱟᱹᱴᱤᱧ ᱟᱠᱟᱱᱟ 20ᱴᱤ 22ᱴᱤ ᱨᱮ, ᱱᱚᱣᱟ ᱫᱚ ᱩᱯ ᱡᱟᱹᱛᱤ ᱠᱟᱱᱟ᱾ ᱡᱟᱦᱟᱸ ᱞᱮᱠᱟ ᱱᱤᱛᱚᱜ ᱞᱤᱧ ᱢᱮᱱᱟ, ᱩᱱᱠᱩ ᱫᱚ ᱪᱮᱫ ᱞᱮᱠᱟᱛᱮ ᱚᱱᱟ ᱯᱟᱹᱨᱤᱥ ᱠᱚᱫᱚ ᱠᱚ, ᱪᱮ ᱜᱩᱥᱴᱤ ᱫᱚᱠᱚ, ᱜᱳᱴ ᱫᱚᱠᱚ ᱦᱟᱹᱴᱤᱧ ᱠᱮᱜᱼᱟ, ᱚᱱᱟᱛᱮ ᱦᱟᱹᱴᱤᱧ ᱮᱱᱟ, ᱚᱠᱚᱭ ᱚᱠᱟ ᱞᱮᱠᱟᱭ ᱠᱟᱹᱢᱤ ᱠᱮᱜᱼᱟ, ᱚᱱᱠᱟ ᱠᱚ ᱧᱩᱛᱩᱢ ᱠᱟᱫ ᱠᱚᱣᱟ᱾ ᱱᱩᱭ ᱫᱚ ᱯᱷᱟᱞᱱᱟ, ᱚᱠᱚᱭ ᱫᱚ ᱟᱹᱰᱤ ᱜᱮ ᱮᱢᱟᱱ ᱛᱮᱭᱟᱜ ᱠᱷᱟᱞ ᱠᱚᱭ ᱪᱷᱩᱴᱟᱹᱜᱼᱟ, ᱜᱤᱫᱤ ᱞᱮᱠᱟᱭ ᱪᱷᱩᱴᱟᱹᱜᱼᱟ, ᱩᱱᱤ ᱫᱚ ᱜᱤᱫᱤ ᱦᱮᱢᱵᱨᱚᱢ ᱪᱮ ᱜᱤᱫᱤ ᱮᱠᱮᱵᱟᱨᱮ, ᱥᱚᱨᱮᱱ᱾ ᱮᱠᱮᱵᱟᱨᱮ, ᱮᱠᱮᱵᱟᱨᱮ ᱥᱩᱱᱫᱚᱨ ᱜᱚᱢᱠᱮ᱾ ᱟᱫᱚ ᱚᱱᱛᱮ ᱫᱚ ᱦᱟᱸᱜ ᱵᱟᱞᱟᱝ ᱪᱟᱞᱟᱜᱼᱟ, ᱯᱟᱹᱨᱤᱥ ᱦᱟᱹᱴᱤᱧ ᱥᱮᱱ ᱨᱮ᱾ ᱦᱚᱸᱜᱼᱚᱭ ᱱᱤᱛᱚᱜ ᱡᱟᱦᱟᱸ ᱞᱮᱠᱟ ᱚᱱᱟ ᱯᱟᱹᱨᱤᱥ ᱯᱟᱹᱨᱤᱥ ᱵᱟᱯᱞᱟ ᱧᱮᱞᱚᱜ ᱠᱟᱱᱟ, ᱚᱠᱟᱴᱟᱜ ᱵᱟᱝ ᱜᱟᱱᱚᱜᱼᱟ, ᱚᱱᱟ ᱜᱟᱱᱚᱜ ᱪᱚᱭ ᱫᱟᱠᱚ, ᱮᱱᱠᱷᱟᱱ ᱱᱚᱣᱟᱴᱟᱜ ᱪᱮᱫᱟᱜ ᱧᱮᱞᱚᱜ ᱠᱟᱱᱟ? ᱚᱱᱟ ᱜᱮᱛᱚ ᱞᱤᱧ ᱢᱮᱱᱮᱫ, ᱯᱟᱹᱨᱤᱥ ᱯᱟᱹᱨᱤᱥ ᱨᱮ ᱚᱱᱟᱛᱮ ᱧᱮᱞᱚᱜᱼᱟ᱾ ᱟᱹᱞᱤᱧ ᱞᱤᱧ ᱢᱮᱱᱟ, ᱱᱚᱣᱟ ᱠᱚᱨᱮ ᱞᱤᱧ ᱞᱟᱹᱭ ᱟᱹᱵᱤᱱ ᱠᱟᱱᱟ᱾ ᱟᱞᱮ ᱡᱷᱟᱲᱠᱷᱚᱸᱰ ᱨᱮ, ᱡᱷᱟᱲᱠᱷᱚᱸᱰ ᱨᱮᱱ ᱡᱟᱦᱟᱸ ᱢᱟᱨᱰᱤ ᱠᱟᱱᱟ ᱠᱚ, ᱩᱱᱠᱩ ᱫᱚ ᱫᱤᱠᱩ ᱦᱤᱥᱟᱹᱵ ᱛᱮ, ᱫᱤᱠᱩᱣᱟᱜ ᱦᱤᱥᱟᱹᱵ ᱛᱮᱜᱮ ᱠᱚ ᱚᱞᱚᱜ ᱠᱟᱱᱟ, ᱢᱟᱨᱟᱱᱰᱤ᱾ ᱩᱱᱤ ᱢᱟᱨᱟᱱᱰᱤ ᱡᱟᱦᱟᱸᱭ ᱚᱞᱚᱜ ᱠᱟᱱᱟ, ᱟᱡᱤᱡ ᱯᱤᱲᱦᱤ ᱫᱚᱨ ᱯᱤᱲᱦᱤ ᱛᱮᱫᱚ ᱟᱡ ᱫᱚ ᱵᱟᱭ ᱴᱷᱤᱠᱟᱹᱭᱟ, ᱤᱧ ᱫᱚ ᱢᱟᱨᱰᱤ ᱜᱳᱥᱴᱤ ᱨᱤᱱ ᱠᱟᱹᱱᱟᱹᱧ, ᱤᱧ ᱫᱚᱭ ᱢᱮᱱᱟ ᱢᱟᱨᱟᱱᱰᱤ ᱠᱟᱹᱱᱟᱹᱧ᱾ ᱮᱱᱠᱷᱟᱱ ᱱᱚᱣᱟ ᱞᱤᱧ ᱧᱮᱞ ᱟᱠᱟᱫᱼᱟ, ᱟᱹᱞᱤᱧ ᱟᱹᱰᱤ ᱡᱟᱭᱜᱟ ᱨᱮ, ᱢᱟᱱᱮ, ᱱᱚᱣᱟ ᱠᱚᱞᱤᱧ, ᱟᱹᱞᱤᱧ ᱯᱟᱱᱛᱮ ᱨᱮ ᱞᱤᱧ ᱛᱟᱦᱮᱸ ᱠᱟᱱᱟ᱾ ᱟᱯᱮ ᱚᱱᱟ ᱵᱟᱝᱜᱟᱞ ᱪᱷᱮᱛᱨᱚ ᱞᱤᱧ ᱧᱮᱞ ᱟᱠᱟᱫᱼᱟ, ᱢᱟᱨᱰᱤ ᱜᱮ ᱩᱱᱠᱩ ᱢᱟᱱᱰᱤ ᱠᱚ ᱚᱞᱚᱜᱼᱟ᱾ ᱢᱟᱱᱰᱤ ᱠᱚ ᱚᱞᱮᱜᱼᱟ᱾ ᱮᱱᱠᱷᱟᱱ ᱢᱟᱱᱰᱤ ᱡᱩᱫᱤ ᱩᱱᱤ ᱟᱡᱟᱜ ᱯᱤᱲᱦᱤ ᱫᱚᱨ ᱯᱤᱲᱦᱤ ᱛᱮ ᱩᱱᱤ ᱢᱟ ᱵᱟᱭ ᱵᱟᱲᱟᱭᱟ ᱟᱞᱮ ᱫᱚ ᱢᱟᱨᱰᱤ ᱠᱟᱱᱟᱞᱮ, ᱮᱱᱠᱷᱟᱱ ᱟᱨ ᱩᱱᱤ ᱫᱚᱭ ᱢᱮᱱᱟ ᱟᱞᱮ ᱫᱚ ᱢᱟᱱᱰᱤ ᱠᱟᱱᱟᱞᱮ᱾ ᱪᱮᱫ ᱞᱟᱹᱜᱤᱫ? ᱫᱤᱠᱩ ᱡᱟᱹᱛᱤ ᱠᱚ ᱚᱞ ᱡᱚᱦᱚᱜ ᱭᱟ ᱵᱟᱠᱚ ᱢᱮᱱ ᱫᱟᱲᱮᱭᱟᱜᱼᱟ ᱵᱟᱝᱜᱟᱞᱤ ᱦᱤᱥᱟᱹᱵ ᱛᱮ, ᱚᱱᱛᱮ ᱫᱚ ᱢᱟᱱᱰᱤ, ᱟᱨ ᱱᱚᱛᱮ ᱵᱤᱦᱟᱨ ᱟᱨ ᱟᱞᱮ ᱡᱷᱟᱲᱠᱷᱚᱸᱰ ᱨᱮᱫᱚ ᱠᱚ ᱢᱮᱛᱟ ᱠᱚ ᱠᱟᱱᱟ ᱢᱟᱨᱟᱱᱰᱤ᱾ ᱟᱨ ᱟᱠᱚ ᱦᱚᱸᱠᱚ ᱛᱷᱤᱨ ᱟᱠᱟᱱᱟ, ᱟᱠᱚ ᱦᱚᱸ ᱵᱟᱠᱚ ᱢᱮᱱᱟ ᱡᱮ ᱤᱧ ᱫᱚ ᱢᱟᱨᱟᱱᱰᱤ ᱫᱚᱧ ᱵᱟᱝ ᱠᱟᱱᱟ, ᱢᱟᱨᱰᱤ ᱠᱟᱹᱱᱟᱹᱧ, ᱵᱟᱭ ᱢᱮᱱᱟ᱾ ᱥᱚᱨᱮᱱ ᱨᱮ ᱡᱟᱦᱟᱸ ᱞᱤᱧ ᱞᱟᱹᱭ ᱟᱹᱵᱤᱱᱟ, ᱟᱯᱮ ᱵᱟᱝᱜᱟᱞ ᱨᱮᱜᱮ ᱞᱤᱧ ᱧᱟᱢ ᱟᱠᱟᱫ ᱠᱚᱣᱟ, ᱜᱟᱞᱢᱟᱨᱟᱣ ᱟᱠᱟᱫ ᱞᱤᱧ ᱩᱱᱠᱩ ᱥᱟᱞᱟᱜ, ᱥᱟᱨᱮᱱ ᱠᱚ ᱚᱞᱟ, ᱥᱟᱨᱮᱱ᱾ ᱮᱱᱠᱷᱟᱱ ᱞᱤᱧ ᱢᱮᱛᱟ ᱠᱚᱣᱟ, ᱪᱮᱫ ᱞᱮᱠᱟᱨᱮ ᱱᱚᱣᱟ ᱥᱟᱨᱮᱱ ᱯᱮ ᱚᱞᱮᱫ, ᱟᱯᱮ ᱫᱚ ᱚᱠᱚᱭ, ᱪᱤᱞᱤ ᱯᱟᱹᱨᱤᱥ ᱠᱟᱱᱟ? ᱵᱟᱝ, ᱟᱞᱮ ᱫᱚᱞᱮ ᱥᱚᱨᱮᱱ ᱠᱟᱱᱟ, ᱵᱟᱹᱠᱤ ᱱᱚᱣᱟ ᱫᱚ ᱠᱟᱥᱴ ᱥᱟᱨᱴᱤᱯᱷᱤᱠᱮᱴ ᱠᱚᱨᱮ ᱱᱚᱣᱟ ᱠᱚᱠᱚ ᱚᱞ ᱟᱠᱟᱫ ᱞᱮᱛᱮ ᱟᱫᱚ ᱱᱚᱝᱠᱟ ᱜᱮ ᱛᱟᱦᱮᱸᱭᱮᱱᱟ᱾ ᱟᱫᱚ ᱚᱱᱟ ᱠᱚᱫᱚ ᱟᱹᱨᱩ ᱨᱮᱱᱟᱜ ᱠᱳᱥᱤᱥ ᱛᱟᱠᱚ ᱵᱟᱹᱱᱩᱜᱼᱟ ᱡᱮ ᱱᱚᱣᱟ ᱫᱚᱞᱮ ᱟᱹᱨᱩᱭᱟ ᱢᱮᱱᱛᱮ᱾ ᱚᱱᱟ ᱢᱟ ᱠᱳᱨᱴ ᱠᱷᱚᱱ ᱟᱹᱨᱩᱜᱼᱟ᱾ ᱟᱫᱚ ᱚᱱᱟ ᱫᱚ ᱵᱟᱠᱚ ᱟᱹᱨᱩ ᱟᱠᱟᱫ, ᱚᱱᱠᱟ ᱜᱮ ᱢᱮᱱᱟᱜᱼᱟ᱾ ᱟᱠᱚᱨᱮᱱ ᱜᱤᱫᱽᱨᱟᱹ ᱯᱤᱫᱽᱨᱟᱹ ᱯᱤᱲᱦᱤ ᱦᱚᱸ ᱟᱠᱚ ᱫᱚ ᱥᱟᱨᱮᱱ ᱜᱮᱠᱚ ᱵᱟᱲᱟᱭᱚᱜᱼᱟ ᱟᱨ ᱥᱟᱨᱮᱱ ᱜᱮᱠᱚ ᱚᱞᱟ᱾ ᱮᱱᱠᱷᱟᱱ ᱡᱟᱦᱟᱸ ᱞᱮᱠᱟ ᱞᱤᱧ ᱢᱮᱛᱟᱵᱤᱱᱟ, ᱟᱨᱚ ᱡᱟᱦᱟᱸ ᱞᱮᱠᱟ ᱯᱮ ᱚᱱᱛᱮ ᱨᱮᱜᱮ, ᱢᱟᱱᱮ ᱚᱱᱟ ᱫᱚ ᱦᱟᱸᱜ ᱥᱚᱜᱮ ᱟᱠᱟᱱ ᱯᱟᱹᱨᱤᱥ ᱢᱤᱫᱴᱟᱝ ᱵᱟᱨᱭᱟ ᱞᱤᱧ ᱧᱟᱢ ᱟᱠᱟᱫᱼᱟ, ᱡᱟᱦᱟᱸ ᱜᱮᱠᱚ ᱢᱮᱱᱟ ᱠᱚᱭᱰᱟ, ᱠᱚᱭᱰᱟ ᱠᱚ ᱚᱞᱮᱫᱼᱟ᱾ ᱮᱱᱠᱷᱟᱱ ᱚᱠᱟᱨᱮ ᱚᱱᱟ ᱫᱚ ᱟᱵᱚᱣᱟᱜ ᱤᱭᱟᱹᱨᱮ ᱯᱤᱞᱪᱩ ᱦᱟᱲᱟᱢ ᱯᱤᱞᱪᱩ ᱵᱩᱲᱦᱤᱭᱟᱜ ᱤᱭᱟᱹ ᱨᱮᱫᱚ ᱢᱮᱱᱟᱜᱼᱟ ᱠᱚᱭᱰᱟ ᱯᱟᱹᱨᱤᱥ? ᱵᱟᱹᱱᱩᱜᱼᱟ᱾ ᱮᱱᱠᱷᱟᱱ ᱱᱚᱜᱼᱚᱭ ᱡᱮᱠᱚ ᱥᱚᱜᱮᱭᱮᱫᱼᱟ, ᱮᱱᱠᱷᱟᱱ ᱟᱡ ᱨᱮᱱ ᱯᱤᱲᱦᱤ ᱫᱚᱨ ᱯᱤᱲᱦᱤ ᱛᱮᱫᱚᱭ ᱢᱮᱱᱟ, ᱟᱞᱮ ᱫᱚ ᱩᱱᱤ ᱪᱤᱞᱤ ᱯᱟᱹᱨᱤᱥ ᱨᱮᱱ ᱠᱟᱱᱟᱭ, ᱩᱱᱤ ᱫᱚᱭ ᱚᱞᱮᱫᱼᱟ ᱥᱚᱨᱮᱱ ᱯᱟᱹᱨᱤᱥ ᱠᱟᱱᱟ ᱠᱚ, ᱵᱟᱹᱠᱤ ᱠᱚᱭᱰᱟ ᱠᱚ ᱚᱞᱮᱫᱼᱟ᱾ ᱮᱱᱠᱷᱟᱱ ᱪᱮᱫ ᱞᱮᱠᱟᱨᱮ ᱱᱚᱣᱟ ᱯᱮ ᱚᱞᱮᱫᱼᱟ? ᱵᱟᱝᱟ, ᱟᱞᱮ ᱫᱚ ᱠᱚᱭᱰᱟ ᱜᱟᱲ ᱨᱮᱱ ᱦᱚᱲ ᱤᱫᱤ ᱠᱟᱛᱮ ᱥᱮᱫᱟᱭ ᱯᱤᱲᱦᱤ ᱯᱤᱯᱤᱲᱤ ᱨᱮ ᱠᱚᱭᱰᱟ ᱜᱟᱲ ᱨᱮᱠᱚ ᱛᱟᱦᱮᱸ ᱠᱟᱱᱟ, ᱚᱱᱟᱛᱮ ᱟᱞᱮ ᱫᱚ ᱚᱱᱟᱞᱮ ᱚᱞᱮᱫᱼᱟ᱾ ᱢᱟ ᱵᱩᱡᱷᱟᱹᱣ ᱠᱚᱜᱮ᱾ ᱮᱱᱠᱷᱟᱱ ᱢᱟ ᱠᱚᱭᱰᱟᱭ ᱞᱟᱹᱭᱚᱜ ᱟᱨ ᱥᱚᱨᱮᱱ ᱯᱟᱹᱨᱤᱥ ᱥᱟᱞᱟᱜ ᱮ ᱵᱟᱯᱞᱟᱜᱼᱟ᱾ ᱮᱱᱠᱷᱟᱱ ᱱᱚᱣᱟ ᱜᱮ ᱦᱩᱭᱩᱜ ᱠᱟᱱᱟ ᱠᱟᱨᱚᱱ ᱫᱚ, ᱡᱟᱦᱟᱸ ᱞᱟᱹᱜᱤᱫ ᱛᱮ ᱯᱟᱹᱨᱤᱥ ᱯᱟᱹᱨᱤᱥ ᱱᱤᱛ ᱵᱟᱯᱞᱟ ᱦᱩᱭᱩᱜ ᱠᱟᱱᱟ, ᱱᱚᱣᱟ ᱢᱮᱱᱫᱟ ᱥᱩᱱᱫᱚᱨ ᱜᱚᱢᱠᱮ? ᱦᱮᱸ, ᱯᱟᱹᱨᱤᱥ ᱯᱟᱹᱨᱤᱥ ᱨᱮ ᱱᱚᱣᱟ ᱫᱚ ᱜᱚᱞᱚᱛ ᱠᱟᱱᱟ, ᱚᱱᱮᱞᱤᱧ ᱢᱮᱱ ᱠᱮᱫ, ᱵᱟᱝ ᱞᱟᱹᱠᱛᱤ ᱠᱟᱱᱟ᱾ ᱯᱟᱹᱨᱤᱥ ᱯᱟᱹᱨᱤᱥ ᱱᱚᱣᱟ ᱮᱠᱮᱵᱟᱨᱮ ᱪᱚᱞᱚᱱ ᱱᱤᱦᱟᱹᱛ ᱵᱩᱡᱷᱟᱹᱣᱮᱱᱟ ᱥᱩᱱᱫᱚᱨ ᱜᱚᱢᱠᱮ᱾ ᱮᱱᱠᱷᱟᱱ ᱢᱩᱪᱟᱹᱫ ᱨᱮ ᱫᱤᱥᱚᱢ ᱦᱚᱲ ᱛᱟᱞᱟᱨᱮ ᱪᱮᱫ ᱫᱤᱥ ᱦᱩᱫᱤᱥ ᱵᱤᱱ ᱯᱟᱥᱱᱟᱣᱟ ᱛᱮᱦᱮᱧ ᱱᱚᱜᱼᱚ ᱱᱚᱝᱠᱟ ᱯᱟᱹᱨᱤᱥ ᱯᱟᱹᱨᱤᱥ ᱵᱟᱯᱞᱟ ᱤᱫᱤ ᱠᱟᱛᱮ? ᱮᱠᱵᱟᱨᱮ ᱱᱟᱥᱮᱱᱟᱜ ᱠᱷᱟᱴᱚ ᱛᱮ, ᱚᱠᱛᱚ ᱦᱚᱸ ᱡᱟᱹᱥᱛᱤ ᱤᱫᱤ᱾ ᱦᱮᱸ, ᱟᱹᱞᱤᱧ ᱫᱚ ᱱᱟᱜ ᱞᱤᱧ ᱞᱟᱹᱭᱟ, ᱫᱤᱥᱚᱢ ᱦᱚᱲ ᱞᱤᱧ ᱞᱟᱹᱭ ᱟᱠᱚᱣᱟ, ᱥᱚᱢᱟᱡᱽ ᱫᱚ ᱵᱟᱭ ᱮᱠᱥᱮᱯᱴ ᱟᱠᱟᱫᱼᱟ, ᱵᱟᱯᱞᱟ ᱫᱚ ᱚᱠᱟ ᱨᱮᱦᱚᱸ ᱵᱟᱹᱱᱩᱜᱼᱟ᱾ ᱥᱚᱢᱟᱡᱽ ᱦᱤᱥᱟᱹᱵ ᱛᱮ ᱚᱱᱟ ᱫᱚ ᱵᱟᱠᱚ ᱮᱞᱟᱣ ᱟᱠᱟᱫᱼᱟ᱾ ᱟᱠᱚ ᱟᱠᱚ ᱛᱮᱠᱚ ᱧᱟᱯᱟᱢ ᱟᱠᱟᱱᱟ᱾ ᱟᱨ ᱧᱟᱯᱟᱢ ᱠᱟᱛᱮ ᱮᱠ ᱛᱚ ᱱᱚᱣᱟ ᱠᱚᱨᱮ ᱢᱟ ᱠᱤᱪᱷᱩ ᱜᱟᱱ ᱚᱱᱠᱟ ᱦᱚᱸᱠᱚ ᱧᱟᱯᱟᱢ ᱟᱠᱟᱱᱟ, ᱩᱱᱠᱩ ᱫᱚ ᱱᱚᱣᱟ ᱠᱚᱨᱮ ᱫᱚ ᱵᱟᱹᱱᱩᱜ ᱠᱚᱣᱟ, ᱩᱱᱠᱩ ᱫᱚ ᱚᱠᱟ ᱥᱮᱫ ᱠᱚ ᱧᱤᱨ ᱮᱱᱟ, ᱚᱱᱠᱟ ᱦᱚᱸ ᱦᱩᱭ ᱟᱠᱟᱱᱟ᱾ ᱮᱱᱠᱷᱟᱱ ᱚᱱᱟ ᱛᱮᱞᱤᱧ ᱢᱮᱛᱟ ᱠᱚᱣᱟ ᱡᱮ ᱯᱟᱹᱨᱤᱥ ᱯᱟᱹᱨᱤᱥ ᱨᱮ ᱵᱟᱯᱞᱟ ᱫᱚ ᱚᱱᱟᱛᱮ ᱴᱷᱤᱠᱟᱹᱜ ᱠᱟᱱᱟ, ᱟᱵᱚᱣᱟᱜ ᱥᱚᱢᱟᱡᱽ ᱨᱮ ᱵᱟᱝ ᱠᱟᱱᱟ, ᱥᱟᱹᱦᱤ ᱫᱚ ᱵᱟᱝ ᱠᱟᱱᱟ, ᱚᱱᱟᱛᱮ ᱥᱚᱢᱟᱡᱽ ᱵᱟᱭ ᱮᱠᱥᱮᱯᱴ ᱮᱜᱼᱟ᱾ ᱟᱨ ᱚᱱᱟ ᱵᱟᱯᱞᱟ ᱫᱚ ᱜᱚᱞᱚᱛ ᱠᱟᱱᱟ, ᱚᱱᱟᱛᱮ ᱚᱱᱠᱟ ᱫᱚ ᱟᱞᱚ ᱵᱟᱯᱞᱟᱜ ᱢᱟ᱾ ᱟᱵᱚᱣᱟᱜ ᱡᱟᱦᱟᱸ ᱢᱮᱱᱟᱜᱼᱟ ᱵᱟᱯᱞᱟ ᱨᱤᱛᱤ ᱨᱮᱣᱟᱡᱽ ᱡᱟᱦᱟᱸ ᱛᱟᱵᱚᱱ ᱢᱮᱱᱟᱜᱼᱟ, ᱭᱟ ᱦᱩᱰᱤᱧ ᱵᱟᱯᱞᱟ ᱛᱮ ᱭᱟ ᱧᱟᱯᱟᱢ ᱠᱟᱛᱮ ᱵᱟᱯᱞᱟ ᱦᱚᱸ ᱡᱟᱦᱟᱸ ᱢᱮᱱᱟᱜᱼᱟ, ᱚᱱᱟ ᱞᱮᱠᱟᱛᱮ 12ᱴᱤ ᱯᱟᱹᱨᱤᱥ ᱵᱷᱤᱛᱤᱨ ᱨᱮ ᱟᱢ ᱵᱟᱯᱞᱟ ᱫᱟᱲᱮᱭᱟᱜ ᱟᱢ᱾ ᱟᱨ ᱢᱟᱹᱡᱷᱤ ᱴᱷᱮᱱ ᱞᱟᱹᱭ ᱢᱮ, ᱥᱚᱢᱟᱡᱽ ᱮ ᱮᱠᱥᱮᱯᱴ ᱢᱮᱭᱟ, ᱟᱨ ᱥᱚᱢᱟᱡᱽ ᱚᱱᱟ ᱨᱮᱱᱟᱜ ᱟᱢ ᱥᱚᱢᱟᱡᱽ ᱛᱟᱞᱟᱨᱮᱢ ᱛᱟᱦᱮᱱᱟ᱾ ᱮᱠᱟᱞ, ᱮᱱᱠᱷᱟᱱ ᱟᱭᱢᱟ ᱥᱟᱨᱦᱟᱣ᱾ ᱛᱮᱦᱮᱧ ᱟᱵᱚ ᱵᱚᱱ ᱧᱟᱢ ᱞᱮᱫ ᱛᱟᱦᱮᱸᱱᱟ ᱡᱟᱦᱟᱸ ᱫᱚ ᱥᱩᱱᱫᱚᱨ ᱴᱩᱰᱩ ᱜᱚᱢᱠᱮ, ᱡᱟᱦᱟᱸ ᱫᱚ ᱢᱤᱫ ᱢᱟᱹᱡᱷᱤ ᱵᱟᱵᱟ, ᱚᱱᱟ ᱥᱟᱶᱛᱮ ᱚᱱᱚᱞᱤᱭᱟᱹ ᱦᱚᱸ ᱠᱟᱱᱟᱭ᱾ ᱟᱡᱟᱜ ᱫᱟᱢᱟᱱ ᱠᱟᱛᱷᱟᱭ ᱞᱟᱹᱭ ᱥᱚᱫᱚᱨ ᱠᱮᱫᱟᱭ, ᱚᱱᱟ ᱥᱟᱶᱛᱮ ᱱᱚᱣᱟ ᱦᱚᱸ ᱵᱩᱴᱟᱹ ᱩᱛᱟᱹᱨ ᱮᱱᱟ, ᱡᱟᱦᱟᱸ ᱞᱮᱠᱟ ᱟᱭᱢᱟ ᱜᱟᱱ ᱜᱚᱢᱠᱮ ᱠᱚᱦᱚᱸ ᱱᱚᱣᱟ ᱠᱚ ᱢᱮᱱ ᱟᱠᱟᱫᱟ᱾ ᱥᱟᱱᱟᱢ ᱜᱚᱢᱠᱮ ᱠᱚᱣᱟᱜ ᱠᱟᱛᱷᱟ ᱫᱚ ᱢᱤᱞᱟᱹᱜ ᱠᱟᱱ ᱜᱮᱭᱟ ᱡᱮ ᱯᱟᱹᱨᱤᱥ ᱯᱟᱹᱨᱤᱥ ᱢᱩᱫᱽ ᱨᱮᱫᱚ ᱵᱟᱯᱞᱟ ᱫᱚ ᱵᱟᱭ ᱦᱩᱭ ᱫᱟᱲᱮᱭᱟᱜᱼᱟ᱾ ᱮᱱᱠᱷᱟᱱ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱩᱭᱦᱟᱹᱨ ᱫᱷᱟᱨᱟ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ, ᱟᱨ ᱡᱟᱹᱥᱛᱤ ᱠᱷᱚᱱᱟᱜ ᱡᱟᱹᱥᱛᱤ ᱥᱟᱶᱛᱟ ᱱᱚᱞᱮᱡᱽ, ᱚᱱᱟ ᱦᱚᱸ ᱱᱟᱥᱮ ᱱᱟᱥᱮ ᱦᱟᱛᱟᱣ ᱛᱟᱵᱚᱱ ᱯᱮ, ᱤᱱᱟᱹᱠᱷᱟᱱ ᱟᱵᱚᱱᱟᱜ ᱠᱟᱛᱷᱟ ᱠᱚᱢ ᱵᱮᱥᱤ ᱵᱚᱱ ᱵᱟᱲᱟᱭ ᱫᱟᱲᱮᱭᱟᱜᱼᱟ᱾ ᱟᱭᱢᱟ ᱥᱟᱨᱦᱟᱣ ᱥᱩᱱᱫᱚᱨ ᱜᱚᱢᱠᱮ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ, ᱟᱢ ᱦᱚᱸ ᱟᱭᱢᱟ ᱟᱭᱢᱟ ᱥᱟᱨᱦᱟᱣ, ᱚᱱᱟ ᱥᱟᱶᱛᱮ ᱡᱚᱦᱟᱨ᱾ ᱦᱮᱸ, ᱡᱚᱦᱟᱨ, ᱢᱟ ᱡᱚᱦᱟᱨ᱾